ᱫᱩᱞᱟᱹᱲ ᱨᱮᱱᱟᱜ ᱛᱚᱯᱚᱞ ᱥᱟᱹᱜᱟᱹᱭ ᱛᱮᱦᱮᱧ ᱠᱷᱚᱱᱮᱢ ᱛᱚᱯᱟᱜ ᱠᱮᱜᱼᱟ᱾ ᱫᱩᱞᱟᱹᱲ ᱨᱮᱱᱟᱜ ᱛᱚᱯᱚᱞ ᱥᱟᱹᱜᱟᱹᱭ ᱛᱮᱦᱮᱧ ᱠᱷᱚᱱᱮᱢ ᱛᱚᱯᱟᱜ ᱠᱮᱜᱼᱟ᱾ Oh no! ᱟ ᱥᱩᱨᱟᱹᱭ, ᱥᱩᱨᱟᱹᱭ, ᱮ ᱥᱩᱨᱟᱹᱭ᱾ ᱚᱠᱚᱭ? ᱭᱟ, ᱵᱮᱨᱮᱫ ᱞᱮᱱ ᱢᱮ, ᱵᱮᱨᱮᱫ ᱞᱮᱱ ᱢᱮ᱾ ᱚᱠᱚᱭ? ᱫᱩᱞᱟᱹᱲ ᱨᱮᱱᱟᱜ ᱭᱟ, ᱦᱟᱹᱴ, ᱦᱟᱹᱴ, ᱦᱟᱹᱴ᱾ ᱛᱚᱯᱚᱞ ᱥᱟᱹᱜᱟᱹᱭ ᱛᱮᱦᱮᱧ ᱤᱧ ᱠᱷᱚᱱᱮᱢ ᱛᱚᱯᱟᱜ ᱠᱮᱜᱼᱟ᱾ ᱟᱯᱮ, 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 ᱟᱯᱮ᱾ ᱭᱟ, ᱟᱢ ᱢᱟ ᱚᱞᱨᱮᱰᱤ ᱵᱩᱞ ᱠᱟᱛᱮ ᱱᱚᱰᱮ ᱯᱚᱞᱚ ᱪᱮᱛᱟᱱ ᱨᱮᱢ ᱜᱷᱚᱞᱴᱟᱣ ᱜᱤᱰᱤ ᱟᱠᱟᱱᱟ᱾ ᱟᱨᱦᱚᱸ ᱤᱧ ᱵᱮᱨᱮᱫ ᱠᱮᱫ ᱢᱮ ᱠᱷᱟᱱ ᱟᱨᱦᱚᱸᱢ ᱥᱚᱞᱚᱝᱚᱜ ᱠᱟᱱ ᱜᱮᱭᱟ᱾ ᱚᱠᱚᱭ, ᱚᱠᱚᱭ, ᱠᱩᱱᱩ ᱥᱮ ᱚᱠᱚᱭ? ᱭᱟ, ᱦᱳᱭ, ᱠᱩᱱᱩ ᱜᱮ᱾ ᱟᱫᱚ ᱚᱠᱚᱭ ᱪᱚ ᱱᱟᱦᱟᱜ ᱟᱢ ᱫᱚᱭ ᱱᱚᱰᱮ ᱜᱚᱦᱚᱲ ᱵᱟᱲᱟ ᱢᱮᱭᱟ᱾ ᱠᱩᱱᱩ, ᱟᱢ ᱵᱟᱢ ᱴᱷᱤᱠᱟᱹ ᱫᱟᱲᱮᱧ ᱠᱟᱱᱟ, ᱤᱧᱤᱧ ᱨᱟᱜᱮᱜᱼᱟ ᱥᱮᱧ ᱞᱟᱸᱫᱟᱭᱮᱜᱼᱟ? ᱭᱟᱢ ᱞᱟᱸᱫᱟᱭᱮᱜᱼᱟ ᱪᱮᱫ, ᱨᱟᱜᱮᱜᱼᱟᱢ ᱪᱮᱫ? ᱟᱢᱮᱢ ᱥᱮᱨᱮᱧ, ᱟᱢᱮᱢ ᱥᱮᱨᱮᱧᱮᱫ, ᱟᱢᱮᱢ ᱥᱮᱨᱮᱧᱮᱫ᱾ ᱛᱟᱯᱚᱨᱮ ᱪᱚᱥᱢᱟᱧ ᱦᱚᱨᱚᱜ ᱠᱟᱜᱼᱟ ᱥᱮ ᱵᱟᱢ ᱴᱷᱤᱠᱟᱹᱧ ᱠᱟᱱᱟ, ᱞᱟᱸᱫᱟᱭᱮᱜᱼᱟ ᱥᱮᱧ ᱨᱟᱜᱮᱜᱼᱟ? ᱤᱧ ᱫᱩᱧ ᱨᱟᱜᱮᱜᱼᱟ, ᱟᱨ ᱱᱟᱥᱮᱱᱟᱜ ᱦᱩᱛᱩᱢ ᱦᱚᱪᱚ᱾ ᱦᱩᱛᱩᱢ? ᱭᱟ, ᱯᱟᱹᱨᱣᱟᱹ ᱛᱮ ᱪᱮᱫ ᱮᱢ ᱦᱩᱛᱩᱢᱟ? ᱦᱟᱹᱥ, ᱭᱟ᱾ ᱢᱮᱫ ᱫᱟᱜ ᱦᱤᱰᱤᱨ ᱦᱤᱰᱤᱨ ᱡᱚᱨᱚᱜ ᱠᱟᱱ ᱛᱟᱦᱮᱸᱜᱼᱟ, ᱚᱱᱟ ᱠᱷᱟᱹᱛᱤᱨ ᱠᱟᱹᱴᱤᱡ ᱤᱧ ᱦᱩᱛᱩᱢ ᱧᱚᱜ ᱮᱱᱟ᱾ ᱮᱭᱟ, ᱵᱮᱨᱮᱞ ᱫᱟᱜ ᱛᱮᱢ ᱦᱩᱛᱩᱢᱚᱜᱼᱟ, ᱟᱢ ᱢᱟ ᱯᱟᱹᱨᱣᱟᱹ ᱛᱮᱢ ᱦᱩᱛᱩᱢᱚᱜ ᱠᱟᱱ ᱫᱚ᱾ ᱱᱤᱛᱚᱜ ᱫᱚ ᱤᱧᱤᱡ ᱡᱤᱣᱤ ᱡᱩᱨᱤ ᱜᱟᱛᱮ ᱫᱚ ᱱᱩᱜᱼᱩ ᱱᱩᱭ ᱜᱮ, ᱱᱩᱜᱼᱩ ᱱᱩᱭ ᱯᱟᱹᱣᱨᱟᱹ ᱜᱮ ᱤᱧᱤᱡ ᱡᱤᱣᱤ ᱡᱩᱨᱤ ᱜᱟᱛᱮ᱾ ᱟᱢᱟᱜ ᱪᱮᱫ ᱯᱨᱚᱵᱞᱮᱢ ᱠᱟᱱᱟ ᱢᱟᱲᱟᱝ ᱞᱟᱹᱭᱟᱹᱧ ᱢᱮᱥᱮ᱾ ᱵᱟᱢ ᱴᱷᱤᱠᱟᱹ ᱫᱟᱲᱮᱭᱟᱜ ᱠᱟᱱᱟ? ᱟᱢ ᱞᱟᱹᱭᱟ ᱛᱚᱵᱮ ᱛᱚᱧ ᱴᱷᱤᱠᱟᱹᱭᱟ ᱤᱧ ᱫᱚ᱾ ᱫᱤᱱ ᱥᱟᱨᱟ ᱤᱱᱟᱹᱜᱤᱧ ᱞᱟᱹᱭᱮᱜᱼᱟ, ᱫᱩᱞᱟᱹᱲ ᱨᱮᱱᱟᱜ ᱛᱚᱯᱚᱞ ᱥᱟᱹᱜᱟᱹᱭ᱾ ᱪᱟᱞᱟᱜ ᱢᱮ, ᱟᱞᱚᱢ ᱦᱚᱨᱮᱱᱟ, ᱜᱟᱹᱰᱤ ᱠᱚᱧ ᱛᱟᱣᱟᱜ ᱨᱟᱹᱯᱩᱫ ᱛᱟᱢᱟ ᱵᱟᱠᱷᱟᱡ᱾ ᱭᱟ, ᱩᱱᱠᱩ ᱫᱚ ᱦᱚᱨ ᱛᱮ ᱪᱟᱞᱟᱜ ᱦᱚᱨ ᱛᱮ ᱪᱟᱜ ᱮᱢ ᱨᱚᱦᱮᱫᱮᱫ ᱠᱚᱣᱟ? ᱤᱧ ᱞᱟᱹᱭ ᱪᱮᱫ ᱤᱧ ᱥᱤᱫᱷᱟᱹᱭ ᱟᱹᱜᱩᱭᱮᱫᱼᱟ᱾ ᱭᱟ, ᱟᱢ ᱥᱤᱫᱷᱟᱹ ᱫᱚ ᱵᱟᱝᱟ᱾ ᱚᱠᱚᱭ ᱫᱷᱟᱹᱵᱤᱡ ᱤᱧ ᱥᱮᱱ ᱞᱮᱱᱟ? ᱟᱫᱷᱟ ᱫᱷᱟᱹᱵᱤᱡ᱾ ᱛᱚᱯᱚᱞ ᱥᱟᱹᱜᱟᱹᱭ ᱛᱮᱦᱮᱧ ᱤᱧ ᱠᱷᱚᱱᱮᱢ ᱛᱚᱯᱟᱜ ᱠᱮᱜᱼᱟ᱾ ᱭᱟ, ᱟᱢ ᱥᱮᱨᱮᱧᱟ ᱥᱮᱢ ᱨᱟᱜᱟ? ᱤᱧ ᱢᱟ ᱠᱚᱱᱯᱷᱤᱭᱩᱡᱽ ᱨᱮᱢ ᱫᱚᱦᱚ ᱠᱤᱫᱤᱧᱟ᱾ ᱟᱢ ᱵᱩᱴᱟᱹ ᱵᱩᱴᱤ ᱞᱟᱹᱭ ᱢᱮ, ᱪᱮᱫ ᱪᱤᱠᱟᱹ ᱟᱠᱟᱱ ᱛᱟᱢᱟ? ᱠᱟᱛᱷᱟᱴᱟᱧ ᱞᱟᱹᱭᱟᱢ ᱠᱟᱱᱟ᱾ ᱠᱟᱛᱷᱟᱴᱟ ᱞᱟᱹᱭᱟᱹᱧ ᱢᱮᱥᱮ ᱛᱟᱞᱟᱝ᱾ ᱡᱷᱚᱛᱚ ᱦᱚᱲ ᱠᱚ ᱵᱟᱹᱜᱤ ᱪᱟᱵᱟ ᱟᱹᱫᱤᱧᱟ᱾ ᱟᱢ ᱟᱭᱳ, ᱟᱢ ᱵᱟᱵᱟ, ᱟᱢ ᱫᱟᱫᱟ? ᱵᱟᱝᱟ, ᱚᱱᱟ ᱠᱟᱛᱷᱟ ᱫᱚ ᱵᱟᱝ᱾ ᱟᱫᱚ ᱛᱚᱵᱮ? ᱤᱧ ᱨᱮᱱ ᱫᱩᱞᱟᱹᱲ ᱜᱟᱛᱮ ᱛᱮᱦᱮᱧ ᱡᱩᱫᱤ ᱟᱢ ᱤᱧᱟᱹᱜ ᱠᱟᱹᱦᱱᱤᱢ ᱟᱸᱡᱚᱢᱟ, ᱢᱮᱫ ᱠᱷᱚᱡ ᱢᱮᱫ ᱫᱟᱜ ᱡᱚᱨᱚᱜ ᱛᱟᱢᱟ᱾ ᱤᱧ ᱪᱮᱫ ᱠᱷᱟᱹᱛᱤᱨ ᱛᱮᱦᱮᱧ ᱱᱚᱝᱠᱟ ᱚᱵᱚᱥᱛᱷᱟ ᱨᱮ ᱢᱤᱱᱟᱹᱧᱟᱢ ᱵᱟᱲᱟᱭᱟᱢ? ᱭᱟᱢ ᱞᱟᱹᱭᱟ ᱛᱚᱵᱮ ᱛᱚ᱾ ᱵᱟᱲᱟᱭᱟᱢ? ᱚᱠᱚᱭ ᱟᱢ ᱪᱮᱫ ᱮ ᱪᱤᱠᱟ ᱠᱮᱫ ᱢᱮᱭᱟ? ᱚᱠᱚᱭ ᱫᱩᱞᱟᱹᱲᱤᱭᱟᱹ ᱟᱢᱮ ᱵᱟᱹᱜᱤᱭᱟᱫ ᱢᱮᱭᱟ? ᱪᱮᱫ ᱤᱧ ᱢᱮᱛᱟᱢᱟ? ᱛᱤᱱᱟᱹᱜ ᱤᱧ ᱠᱩᱥᱤᱭᱟᱫᱮ ᱛᱟᱦᱮᱸᱫ ᱩᱱᱤ ᱠᱩᱲᱤ᱾ ᱚᱠᱚᱭ ᱠᱩᱲᱤ? ᱧᱩᱛᱩᱢ ᱛᱟᱭ ᱵᱤᱵᱤ ᱨᱟᱱᱤ᱾ ᱵᱤᱵᱤ ᱨᱟᱱᱤ? ᱦᱳᱭ᱾ ᱪᱮᱫ ᱪᱤᱠᱟ ᱟᱠᱟᱱᱟ ᱜᱷᱚᱴᱚᱱᱟ? ᱠᱚᱞᱮᱡᱽ ᱨᱮᱞᱤᱧ ᱚᱞᱚᱜ ᱠᱟᱱ ᱛᱟᱦᱮᱸᱫ᱾ ᱦᱚᱸ᱾ ᱠᱚᱞᱮᱡᱽ ᱨᱮᱞᱤᱧ ᱫᱩᱞᱟᱹᱲ ᱠᱮᱜᱼᱟ᱾ ᱦᱚᱸ᱾ ᱚᱠᱟ ᱠᱚᱞᱮᱡᱽ ᱮᱢ ᱵᱟᱲᱟᱭᱟ? ᱚᱠᱟ ᱠᱚᱞᱮᱡᱽ ᱨᱮ? ᱵᱚᱦᱚᱨᱚᱢᱯᱩᱨ ᱠᱚᱞᱮᱡᱽ ᱨᱮ᱾ ᱵᱚᱦᱚᱨᱚᱢᱯᱩᱨ ᱠᱚᱞᱮᱡᱽ ᱨᱮ? ᱦᱳᱭ᱾ ᱵᱟᱲᱟᱭ ᱥᱟᱱᱟᱭᱮᱫ ᱢᱮᱭᱟ ᱪᱮᱫ ᱪᱤᱠᱟᱹᱭ? ᱪᱮᱫ ᱪᱤᱠᱟ ᱟᱠᱟᱱᱟ ᱞᱟᱹᱭᱟᱹᱧ ᱢᱮᱥᱮ᱾ ᱚᱱᱛᱮ ᱠᱚᱭᱚᱜ ᱢᱮ᱾ ᱟᱸᱡᱚᱢ ᱢᱮ, ᱟᱸᱡᱚᱢ ᱢᱮ ᱠᱟᱹᱴᱤᱡ᱾ ᱪᱮᱫ ᱤᱧ ᱟᱸᱡᱚᱢᱟ, ᱦᱮᱸ? ᱟᱢᱟᱜ ᱚᱠᱟᱛ ᱵᱟᱹᱱᱩᱜ ᱛᱟᱢᱟ, ᱴᱟᱠᱟ ᱯᱚᱭᱥᱟ ᱵᱟᱹᱱᱩᱜ ᱛᱟᱢᱟ, ᱟᱢ ᱫᱚ ᱥᱩᱫᱷᱩ ᱨᱮᱸᱜᱮᱡ ᱦᱚᱲ ᱠᱟᱱᱟᱢ᱾ ᱪᱮᱫ ᱤᱧ ᱥᱟᱞᱟᱜ ᱫᱩᱞᱟᱹᱲ ᱠᱟᱛᱮ ᱯᱷᱟᱭᱫᱟ ᱛᱟᱢ? ᱠᱟᱹᱴᱤᱡ ᱤᱧᱟᱹᱜ ᱠᱟᱛᱷᱟ ᱟᱸᱡᱚᱢ ᱢᱮ᱾ ᱪᱮᱫ ᱠᱟᱛᱷᱟᱧ ᱟᱸᱡᱚᱢ ᱛᱟᱢᱟ? ᱱᱤᱛᱚᱜ ᱜᱮ ᱪᱮᱫ ᱯᱩᱭᱥᱟᱹ ᱵᱟᱹᱱᱩᱜᱼᱟ, ᱢᱮᱱᱠᱷᱟᱱ ᱛᱟᱭᱚᱢ ᱵᱤᱫᱟᱹᱞ ᱡᱚᱠᱷᱚᱱᱤᱧ ᱪᱟᱹᱠᱨᱤᱭᱟ, ᱩᱱ ᱡᱚᱠᱷᱟᱡ ᱫᱚ ᱯᱩᱭᱥᱟᱹ ᱦᱤᱡᱩᱜ ᱜᱮ ᱫᱚ ᱤᱧ ᱴᱷᱮᱱ᱾ ᱟᱪᱪᱷᱟ, ᱟᱢ ᱴᱷᱮᱱ ᱱᱤᱛᱚᱜ ᱤᱧ ᱞᱟᱹᱜᱤᱫ ᱰᱨᱮᱥ ᱠᱤᱨᱤᱧ ᱞᱟᱹᱜᱤᱫ ᱯᱩᱭᱥᱟᱹ ᱵᱟᱹᱱᱩᱜᱼᱟ, ᱟᱨᱮᱢ ᱞᱟᱹᱭᱟ ᱪᱮᱫ ᱢᱟᱥᱮ ᱦᱤᱡᱩᱜᱼᱟ? ᱱᱟᱥᱮᱱᱟᱜ ᱠᱟᱛᱷᱟ ᱦᱚᱸ ᱵᱟᱢ ᱟᱸᱡᱚᱢ ᱞᱮᱫ᱾ ᱛᱤᱱᱟᱹᱜ ᱤᱧ ᱠᱩᱥᱤᱭᱟᱜ ᱢᱮ ᱛᱟᱦᱮᱸᱫ, ᱛᱤᱱᱟᱹᱜ ᱤᱧ ᱫᱩᱞᱟᱹᱲᱮᱫ ᱢᱮ ᱛᱟᱦᱮᱸᱫ, ᱤᱧᱟᱹᱜ ᱠᱟᱛᱷᱟ ᱜᱮ ᱵᱟᱢ ᱟᱸᱡᱚᱢ ᱞᱮᱫ᱾ ᱯᱟᱹᱛᱭᱟᱹᱜ ᱠᱟᱹᱱᱟᱹᱧ ᱤᱧᱤᱧ ᱨᱮᱸᱜᱮᱡ ᱜᱮᱭᱟ, ᱢᱮᱱᱠᱷᱟᱱ ᱤᱧ ᱠᱟᱛᱷᱟᱧ ᱮᱢᱟᱢ ᱠᱟᱱᱟ, ᱢᱤᱫ ᱫᱤᱱ ᱦᱤᱞᱳᱜ ᱤᱧ ᱪᱟᱹᱠᱨᱤᱭᱟ, ᱤᱱᱟᱹ ᱛᱟᱭᱚᱢ ᱟᱢᱤᱧ ᱵᱟᱹᱦᱩ ᱥᱟᱹᱨᱤ ᱢᱮᱭᱟ, ᱤᱧᱤᱡ ᱡᱤᱣᱤ ᱡᱩᱨᱤ ᱞᱮᱠᱟᱧ ᱵᱮᱱᱟᱣ ᱢᱮᱭᱟ᱾ ᱨᱮᱸᱜᱮᱡ ᱚᱲᱟᱜ ᱨᱤᱧ ᱡᱟᱱᱟᱢ ᱮᱱᱟ, ᱚᱱᱟᱜᱮ ᱟᱹᱰᱤ ᱢᱟᱨᱟᱝ ᱵᱷᱩᱞ ᱛᱤᱧ᱾ ᱟᱞᱚᱢ ᱨᱟᱜᱟᱭᱟ ᱛᱟᱞᱟᱝ, ᱟᱞᱚᱢ ᱨᱟᱜᱟ ᱥᱩᱨᱟᱹᱭ᱾ ᱭᱟ, ᱤᱱᱟᱹ ᱢᱤᱫᱴᱟᱝ ᱠᱟᱛᱷᱟ ᱜᱮ ᱤᱧ ᱥᱟᱨᱟ ᱜᱷᱟᱹᱲᱤᱡ ᱩᱭᱦᱟᱹᱨ᱾ ᱢᱮᱛᱟᱫᱤᱧᱟᱭ, "ᱟᱢ ᱫᱚ ᱨᱮᱸᱜᱮᱡ ᱦᱚᱲ ᱠᱟᱱᱟᱢ, ᱟᱢᱟᱜ ᱫᱚ ᱴᱟᱠᱟ ᱯᱩᱭᱥᱟᱹ ᱵᱟᱹᱱᱩᱜᱼᱟ, ᱟᱢᱟᱜ ᱫᱚ ᱚᱠᱟᱛ ᱵᱟᱹᱱᱩᱜᱼᱟ ᱤᱧ ᱥᱟᱞᱟᱜ ᱫᱩᱞᱟᱹᱲ ᱵᱟᱠᱷᱨᱟ᱾" ᱚ, ᱟᱢ ᱭᱟ, ᱨᱮᱸᱜᱮᱡ ᱚᱲᱟᱜ ᱨᱮ ᱡᱟᱱᱟᱢ ᱮᱱᱟᱹᱧ, ᱪᱮᱫ ᱤᱧᱟᱹᱜ ᱵᱷᱩᱞ? ᱵᱟᱝ ᱜᱮ᱾ ᱦᱮᱸ? ᱵᱟᱝ ᱜᱮ᱾ ᱵᱟᱝᱟ ᱥᱮ? ᱵᱟᱝ ᱜᱮ᱾ ᱵᱟᱹᱧ ᱦᱤᱲᱤᱧ ᱫᱟᱲᱮᱭᱟᱭ ᱠᱟᱱᱟ᱾ ᱤᱛᱩᱱ ᱟᱫᱮ ᱛᱟᱦᱮᱸ ᱤᱧ᱾ ᱢᱟᱭᱟᱢ ᱛᱮ ᱯᱟᱞᱮᱱ᱾ ᱢᱟᱭᱟᱢ ᱛᱮᱫᱚ ᱵᱟᱝᱟ, ᱥᱤᱸᱫᱩᱨ ᱛᱮ᱾ ᱥᱤᱸᱫᱩᱨ ᱛᱮᱜᱮ᱾ ᱤᱧ ᱥᱤᱸᱫᱩᱨ ᱛᱤᱧ ᱤᱛᱩᱱ ᱟᱫᱮ ᱛᱟᱦᱮᱸ᱾ ᱪᱚᱱᱫᱚᱱ, ᱠᱨᱩᱥᱱᱚ ᱟᱨ ᱥᱚᱢᱟᱭ, ᱱᱩᱠᱩ ᱠᱚᱠᱚ ᱛᱟᱦᱮᱸ ᱠᱟᱱᱟ ᱥᱟᱹᱠᱷᱤ ᱞᱮᱠᱟᱛᱮ᱾ ᱟᱹᱵᱤᱱᱟᱜ ᱵᱟᱯᱞᱟ ᱨᱮ? ᱵᱟᱯᱞᱟ ᱨᱮ᱾ ᱞᱟᱹᱭᱮᱫᱼᱟᱭ, "ᱟᱢ ᱴᱷᱮᱱ ᱜᱤᱧ ᱡᱟᱢᱟᱭᱟ", ᱢᱮᱱᱠᱷᱟᱱ ᱮᱴᱟᱜ ᱨᱮ ᱡᱟᱢᱟᱭᱮᱱᱟᱭ᱾ ᱤᱧ ᱱᱚᱜᱼᱚᱭ ᱱᱚᱝᱠᱟ ᱦᱚᱛᱟᱥᱤᱭᱟᱹ ᱯᱨᱮᱢᱤᱠᱟᱭ ᱥᱟᱡᱟᱣ ᱜᱚᱫ ᱠᱟᱫᱤᱧᱟ᱾ ᱛᱚᱵᱮ ᱠᱷᱟᱱ ᱟᱢ ᱫᱚ ᱪᱮᱫ ᱱᱚᱣᱟ ᱠᱷᱟᱹᱛᱤᱨ ᱜᱮᱢ ᱧᱩᱧᱩ ᱠᱟᱱᱟ? ᱱᱚᱣᱟ ᱠᱷᱟᱹᱛᱤᱨ ᱫᱚ, ᱱᱚᱣᱟ ᱠᱷᱟᱹᱛᱤᱨ ᱫᱚ᱾ ᱭᱟ, ᱤᱱᱟᱹᱜ ᱜᱮ ᱧᱩᱭ ᱢᱮ᱾ ᱯᱮ ᱰᱷᱚᱠᱤᱧ ᱧᱩ ᱞᱮᱜᱼᱟ᱾ ᱱᱚᱣᱟ ᱠᱷᱟᱹᱛᱤᱨ ᱛᱮ ᱯᱮ ᱰᱷᱚᱠᱮᱢ ᱧᱩ ᱞᱮᱜᱼᱟ? ᱵᱤᱵᱤᱨ ᱨᱟᱱᱤ ᱠᱷᱟᱹᱛᱤᱨ ᱫᱚ ᱯᱮ ᱰᱷᱚᱠ ᱜᱤᱧ ᱧᱩ ᱞᱮᱜᱼᱟ᱾ ᱤᱱᱟᱹ ᱛᱟᱭᱚᱢ ᱡᱟᱦᱟᱸ ᱰᱷᱚᱠᱤᱧ ᱧᱩ ᱠᱟᱜᱼᱟ, ᱚᱱᱟ ᱫᱚ ᱩᱱᱤ ᱵᱟᱠᱷᱨᱟ ᱫᱚ ᱵᱟᱝ᱾ ᱟᱫᱚ ᱛᱚᱵᱮ ᱚᱱᱟ ᱫᱚ ᱚᱠᱚᱭ ᱵᱟᱠᱷᱨᱟ ᱟᱨᱦᱚᱸ? ᱚᱱᱟ ᱦᱚᱸᱢ ᱟᱸᱡᱚᱢᱟ᱾ ᱚᱱᱟ ᱦᱚᱸᱧ ᱟᱸᱡᱚᱢᱟ᱾ ᱧᱩᱛᱩᱢ ᱛᱟᱭ ᱫᱚ ᱨᱟᱱᱤ᱾ ᱨᱟᱱᱤ? ᱨᱟᱱᱤ ᱟᱢ ᱪᱮᱫ ᱪᱤᱠᱟ ᱠᱮᱫ ᱢᱮᱭᱟ? ᱧᱮᱯᱮᱞ ᱦᱩᱭ ᱞᱮᱱᱟ ᱢᱤᱫᱴᱟᱝ ᱯᱟᱛᱟ ᱮᱱᱮᱡ ᱨᱮ, ᱢᱤᱫᱴᱟᱝ ᱫᱷᱩᱞᱟᱹᱴ ᱴᱟᱺᱰᱤ ᱨᱮ᱾ ᱫᱷᱩᱞᱟᱹᱴ ᱴᱟᱺᱰᱤ ᱨᱮ? ᱟᱸᱡᱚᱢ ᱥᱟᱱᱟᱭᱮᱫ ᱢᱮᱭᱟ ᱚᱱᱟ ᱠᱟᱹᱦᱱᱤ? ᱪᱮᱫ ᱪᱤᱠᱟ ᱟᱠᱟᱱᱟ ᱚᱱᱟ ᱠᱟᱹᱦᱱᱤ? ᱧᱮᱞ ᱢᱮ᱾ ᱟᱞᱚᱢ ᱨᱟᱹᱜᱤᱜᱼᱟ ᱨᱟᱱᱤ, ᱟᱞᱚᱢ ᱨᱟᱹᱜᱤᱜᱼᱟ᱾ ᱤᱧᱟᱹᱜ ᱠᱟᱛᱷᱟ ᱠᱟᱹᱴᱤᱡ ᱵᱩᱡᱷᱟᱹᱣ ᱢᱮ᱾ ᱞᱟᱹᱭ ᱢᱮᱥᱮ, ᱟᱢ ᱚᱠᱚᱭ ᱥᱟᱞᱟᱜ ᱮᱢ ᱨᱚᱯᱚᱲ ᱠᱟᱱ ᱛᱟᱦᱮᱸᱱ? ᱚᱠᱚᱭ ᱥᱟᱞᱟᱜ ᱤᱧ ᱨᱚᱯᱚᱲ ᱠᱟᱱ ᱛᱟᱦᱮᱸᱜᱼᱟ? ᱪᱮᱫ ᱤᱧ ᱢᱮᱛᱟᱢᱟ, ᱩᱱᱤ ᱢᱤᱫᱴᱟᱝ ᱟᱞᱮᱭᱤᱡ ᱥᱤᱱᱤᱭᱚᱨ ᱦᱚᱲᱮ ᱯᱷᱳᱱ ᱞᱮᱫᱼᱟᱭ, ᱵᱩᱡᱷᱟᱹᱣ? ᱢᱤᱫᱴᱟᱝ ᱜᱟᱛᱮ ᱜᱤᱫᱽᱨᱟᱹ ᱜᱮ, ᱟᱞᱮ ᱢᱟᱱᱮ ᱦᱟᱭ ᱥᱠᱩᱞ ᱨᱮ ᱢᱤᱫ ᱛᱮᱞᱮ ᱚᱞᱚᱜ ᱛᱟᱦᱮᱸᱜᱼᱟ᱾ ᱜᱟᱛᱮ ᱠᱚᱲᱟ ᱜᱮ ᱯᱷᱳᱱ ᱞᱮᱫᱼᱟᱭ, ᱟᱫᱚ ᱩᱱᱤ ᱥᱟᱞᱟᱜ ᱜᱤᱧ ᱨᱚᱯᱚᱲ ᱠᱟᱱ ᱛᱟᱦᱮᱸᱜᱼᱟ, ᱤᱱᱟᱹ ᱚᱠᱛᱚ ᱨᱮ ᱟᱢᱮᱢ ᱯᱷᱳᱱ ᱠᱮᱜᱼᱟ, ᱣᱮᱴᱤᱝ ᱮ ᱧᱟᱢ ᱠᱮᱜᱼᱟ, ᱤᱧᱟᱹᱜ ᱵᱷᱩᱞ ᱫᱚ ᱪᱮᱫ? ᱟᱨ ᱵᱷᱩᱞ ᱫᱚ ᱪᱮᱫ? ᱤᱧ ᱛᱤᱱᱟᱹᱜ ᱨᱚᱯᱚᱲ ᱥᱟᱱᱟᱧ ᱠᱟᱱ ᱛᱟᱦᱮᱸᱫ, ᱚᱱᱟ ᱠᱟᱛᱷᱟ ᱫᱚ ᱵᱟᱢ ᱪᱤᱱᱛᱟᱹᱭᱟ, ᱠᱷᱟᱹᱞᱤ ᱟᱢ ᱫᱚ ᱟᱢᱟᱜ ᱨᱚᱯᱚᱲ ᱜᱮᱢ ᱧᱮᱞᱮᱫ ᱛᱟᱢᱟ ᱵᱟ? ᱟᱢ ᱡᱮ ᱢᱤᱫ ᱫᱤᱱ ᱟᱢᱟᱜ ᱨᱮ ᱤᱧ ᱣᱮᱴᱤᱝ ᱤᱧ ᱧᱟᱢ ᱠᱮᱜᱼᱟ, ᱤᱱ ᱦᱤᱞᱳᱜ ᱟᱢ ᱚᱠᱚᱭ ᱥᱟᱞᱟᱜ ᱮᱢ ᱨᱚᱯᱚᱲ ᱠᱟᱱ ᱛᱟᱦᱮᱸᱫ? ᱦᱮᱸ? ᱩᱱ ᱡᱚᱠᱷᱟ ᱫᱚ ᱤᱧ ᱫᱟᱹᱭ ᱥᱟᱞᱟᱜ ᱤᱧ ᱨᱚᱯᱚᱲ ᱠᱟᱱ ᱛᱟᱦᱮᱱᱟ᱾ ᱟᱢ ᱫᱟᱹᱭ ᱥᱟᱞᱟᱜ ᱮᱢ ᱨᱚᱯᱚᱲ ᱠᱟᱱᱟ ᱟᱢ, ᱚᱱᱟ ᱫᱚ ᱴᱷᱤᱠ᱾ ᱟᱨ ᱤᱧ ᱡᱚᱠᱷᱚᱱ ᱜᱟᱛᱮ ᱠᱚᱲᱟ ᱥᱟᱞᱟᱜ ᱤᱧ ᱨᱚᱯᱚᱲ ᱮᱱᱟ, ᱚᱱᱟ ᱫᱚ ᱢᱮᱛᱟ ᱫᱮᱭᱟ ᱪᱮᱫ, ᱟᱢ ᱫᱚ ᱮᱴᱟᱜ ᱠᱩᱲᱤ ᱥᱟᱞᱟᱜ ᱥᱟᱹᱜᱟᱹᱭ ᱢᱮᱱᱟᱜ ᱛᱟᱢᱟ᱾ ᱟᱫᱚ ᱩᱱ ᱜᱷᱟᱹᱲᱤᱡ ᱜᱮᱢ ᱨᱚᱯᱚᱲ ᱠᱟᱱ ᱫᱚ, ᱵᱟᱢ ᱞᱟᱹᱭ ᱫᱟᱲᱮᱭᱟᱜ ᱠᱟᱱᱟ ᱤᱧ ᱜᱟᱛᱮ ᱠᱚᱲᱟ ᱥᱟᱞᱟᱜ ᱤᱧ ᱨᱚᱯᱚᱲ ᱠᱟᱱᱟ ᱢᱮᱱᱛᱮ? ᱤᱧ ᱞᱟᱹᱭ ᱵᱟᱲᱟ ᱛᱮᱜᱮ ᱛᱚ ᱟᱢ ᱢᱟ ᱯᱷᱳᱱᱮᱢ ᱠᱟᱹᱴᱤ ᱠᱮᱜᱼᱟ, ᱱᱟᱥᱮᱱᱟᱜ ᱦᱚᱸ ᱠᱟᱛᱷᱟ ᱵᱟᱢ ᱟᱸᱡᱚᱢ ᱞᱮᱫ ᱛᱤᱧᱟ᱾ ᱟᱫᱚᱧ ᱠᱟᱹᱴᱤ ᱵᱟᱝᱠᱷᱟᱱ ᱫᱚ ᱟᱢ ᱥᱟᱞᱟᱜ ᱨᱚᱯᱚᱲ ᱠᱟᱛᱮ ᱫᱚ ᱪᱮᱫ ᱤᱧ ᱧᱟᱢᱟ? ᱟᱢ ᱫᱚ ᱫᱩᱱᱤᱭᱟᱹ ᱠᱩᱲᱤ ᱥᱟᱞᱟᱜ ᱥᱟᱹᱜᱟᱹᱭ ᱢᱮᱱᱟᱜ ᱛᱟᱢᱟ, ᱟᱢ ᱫᱚ ᱠᱮᱨᱮᱠᱴᱟᱨᱞᱮᱥ ᱠᱚᱲᱟ ᱠᱟᱱᱟᱢ, ᱟᱢ ᱫᱚ ᱛᱷᱟᱨᱰ ᱠᱞᱟᱥ ᱠᱚᱲᱟ ᱠᱟᱱᱟᱢ, ᱟᱢ ᱥᱟᱞᱟᱜ ᱠᱚᱫᱚ ᱨᱚᱯᱚᱲ ᱦᱚᱸ ᱵᱟᱹᱧ ᱨᱚᱯᱚᱲᱟ᱾ ᱠᱟᱛᱷᱟ ᱟᱸᱡᱚᱢ ᱢᱮ᱾ Don't touch me. ᱮ ᱨᱟᱱᱤ, ᱨᱟᱱᱤ, ᱮ ᱨᱟᱱᱤ, ᱨᱟᱱᱤ ᱦᱚᱸᱭ ᱪᱟᱞᱟᱣᱮᱱᱟᱭ᱾ ᱯᱩᱭᱞᱩ ᱵᱤᱵᱤ ᱨᱟᱱᱤᱭ ᱥᱮᱱ ᱮᱱᱟᱭ, ᱛᱟᱯᱚᱨᱮ ᱱᱤᱛᱚᱜ ᱨᱟᱱᱤᱭ ᱥᱮᱱ ᱮᱱᱟᱭ᱾ ᱤᱧᱟᱹᱜ ᱡᱤᱣᱤ ᱨᱮᱫᱚ ᱪᱮᱫ ᱫᱩᱞᱟᱹᱲ ᱫᱚ ᱵᱟᱹᱱᱩᱜᱼᱟ? ᱚᱠᱚᱭ ᱦᱚᱸ ᱤᱧᱟᱹᱜ ᱯᱷᱤᱞᱤᱝᱥ ᱜᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱦᱟᱹᱱᱤ ᱢᱮᱛᱟ ᱫᱤᱧᱟ, "ᱟᱢ ᱫᱚ ᱨᱮᱸᱜᱮᱡ ᱦᱚᱲ", ᱱᱩᱭᱮ ᱢᱮᱛᱟ ᱫᱤᱧᱟ, "ᱟᱢ ᱫᱚ ᱚᱠᱟᱛ ᱵᱟᱹᱱᱩᱜ ᱛᱟᱢᱟ, ᱟᱢ ᱫᱚ ᱠᱮᱨᱮᱠᱴᱟᱨᱞᱮᱥ ᱠᱚᱲᱟ ᱠᱟᱱᱟᱢ, ᱫᱩᱱᱤᱭᱟᱹ ᱠᱩᱲᱤ ᱥᱟᱞᱟᱜ ᱥᱟᱹᱜᱟᱹᱭ ᱢᱮᱱᱟᱜ ᱛᱟᱢᱟ᱾" ᱪᱮᱫ ᱤᱧ ᱪᱤᱠᱟᱹᱭᱟ? ᱤᱧ ᱫᱚ ᱱᱚᱣᱟ ᱡᱚᱱᱚᱢ ᱨᱮᱫᱚ ᱵᱟᱹᱧ ᱵᱟᱯᱞᱟ ᱫᱟᱲᱮᱭᱟᱜ ᱜᱮᱭᱟ᱾ ᱤᱱᱟᱹᱜ ᱜᱮ ᱨᱟᱜᱽ ᱢᱮ ᱛᱟᱞᱟᱝ, ᱤᱱᱟᱹᱜ ᱜᱮ ᱨᱟᱜᱽ ᱢᱮ᱾ ᱭᱟ, ᱤᱧ ᱩᱱᱤᱭᱟᱜ ᱨᱟᱹᱱᱤᱭᱟᱜ ᱠᱟᱛᱷᱟ ᱦᱚᱸ ᱵᱟᱹᱧ ᱦᱤᱲᱤᱧ ᱫᱟᱲᱮᱭᱟᱜ ᱠᱟᱱᱟ᱾ ᱢᱮᱛᱟ ᱫᱤᱧᱟᱭ, ᱪᱮᱫ ᱮᱢ ᱵᱟᱲᱟᱭᱟ? ᱪᱮᱫ ᱮ ᱢᱮᱛᱟᱫ ᱢᱮᱭᱟ? ᱢᱮᱛᱟ ᱫᱤᱧᱟᱭ, "ᱟᱢ ᱫᱚ ᱮᱴᱟᱜ ᱠᱩᱲᱤ ᱥᱟᱞᱟᱜ ᱥᱟᱹᱜᱟᱹᱭ ᱢᱮᱱᱟᱜ ᱛᱟᱢᱟ᱾" ᱢᱤᱫ ᱫᱤᱱ ᱣᱮᱴᱤᱝ ᱮ ᱧᱟᱢ ᱞᱮᱜᱼᱟ᱾ ᱤᱧ ᱞᱟᱹᱭ ᱵᱟᱲᱟ ᱛᱮᱜᱮ ᱚᱠᱚᱭ ᱥᱟᱞᱟᱜ ᱤᱧ ᱠᱟᱛᱷᱟᱜ ᱠᱟᱱ ᱛᱟᱦᱮᱸᱜᱼᱟ, ᱟᱡ ᱯᱷᱳᱱᱮ ᱠᱟᱹᱴᱤ ᱠᱮᱜᱼᱟ᱾ ᱟᱹᱰᱤ ᱫᱤᱱ ᱯᱚᱨᱮ ᱯᱷᱳᱱᱮ ᱨᱤᱥᱤᱵᱷ ᱠᱮᱜᱼᱟ, ᱢᱮᱛᱟᱭ ᱠᱟᱹᱱᱟᱹᱧ, "ᱵᱟᱹᱦᱩ ᱥᱮᱱ ᱢᱮ᱾" ᱞᱟᱹᱭ, "ᱟᱢ ᱫᱚ ᱠᱮᱨᱮᱠᱴᱟᱨᱞᱮᱥ ᱠᱚᱲᱟ ᱠᱟᱱᱟᱢ᱾" ᱚᱱᱟ ᱠᱷᱟᱹᱛᱤᱨ ᱩᱱᱤ ᱫᱚᱭ ᱢᱮᱛᱟᱫᱤᱧᱟ, "ᱟᱢ ᱫᱚ ᱦᱤᱲᱤᱧ ᱥᱟᱹᱨᱤ ᱠᱟᱹᱧ᱾" ᱛᱚᱵᱮ ᱪᱮᱫ ᱟᱢ ᱫᱚ ᱩᱱᱠᱤᱱ ᱵᱟᱨᱭᱟ ᱠᱩᱲᱤ ᱠᱷᱟᱹᱛᱤᱨ ᱟᱢᱟᱜ ᱡᱤᱣᱤᱢ ᱱᱚᱥᱴᱚᱭᱟ ᱚᱱᱟ ᱯᱟᱹᱣᱨᱟᱹ ᱵᱳᱛᱚᱞ ᱛᱮ ᱯᱮᱨᱮᱡ? ᱵᱟᱝᱟ, ᱵᱤᱵᱤ ᱨᱟᱱᱤ ᱵᱟᱠᱷᱨᱟ ᱯᱮ ᱰᱷᱚᱠ ᱟᱨ ᱨᱟᱱᱤ ᱵᱟᱠᱷᱨᱟ ᱫᱚ ᱥᱩᱫᱷᱩ ᱵᱟᱨ ᱰᱷᱚᱠ ᱤᱧ ᱧᱩ ᱞᱮᱫᱟ᱾ ᱵᱟᱨ ᱰᱷᱚᱠ ᱢᱟᱛᱨᱚ? ᱚᱱᱟ ᱤᱱᱟᱹ ᱵᱟᱫᱮ ᱡᱟᱦᱟᱸ ᱛᱤᱱᱟᱹᱜ ᱤᱧ ᱧᱩ ᱠᱮᱜᱼᱟ, ᱚᱱᱟ ᱫᱚ ᱟᱨ ᱢᱤᱫ ᱦᱚᱲ ᱵᱟᱠᱷᱨᱟ᱾ ᱟᱨᱦᱚᱸ ᱢᱤᱫ ᱦᱚᱲ ᱢᱮᱱᱟᱭ ᱜᱮᱭᱟ ᱞᱟᱭᱤᱱ ᱨᱮ᱾ ᱩᱱᱤ ᱫᱚ ᱚᱠᱚᱭ ᱠᱟᱱᱟᱭ? ᱧᱩᱛᱩᱢ ᱛᱟᱭ ᱜᱟᱭᱚᱛᱨᱤ᱾ ᱜᱟᱭᱚᱛᱨᱤ? ᱦᱳᱭ᱾ ᱩᱱᱤ ᱫᱚ ᱟᱢᱮ ᱪᱤᱠᱟ ᱠᱮᱫ ᱢᱮᱭᱟ ᱟᱨᱦᱚᱸ? ᱟᱸᱡᱚᱢ ᱥᱟᱱᱟᱭᱮᱫ ᱢᱮᱭᱟ? ᱞᱟᱹᱭᱟᱢ ᱛᱚᱵᱮ ᱛᱚ᱾ ᱧᱮᱞ ᱢᱮ᱾ ᱮ ᱜᱟᱭᱚᱛᱨᱤ, ᱪᱮᱫ ᱮᱢ ᱦᱚᱦᱚᱣᱟᱫᱤᱧᱟ ᱩᱱᱟᱹᱜ ᱟᱨᱡᱮᱱᱴ ᱫᱚ, ᱢᱟᱥᱮ ᱞᱟᱹᱭ ᱢᱮ᱾ ᱪᱮᱫ ᱤᱧ ᱦᱚᱦᱚᱣᱟᱫ ᱢᱮᱭᱟ? ᱦᱳᱭ᱾ ᱵᱟᱢ ᱵᱩᱡᱷᱟᱹᱣ ᱫᱟᱲᱮᱭᱟᱜ ᱠᱟᱱᱟ᱾ ᱟᱨ ᱩᱱᱟᱹᱜ ᱫᱤᱱ ᱞᱟᱝ ᱫᱩᱞᱟᱹᱲ ᱠᱮᱜᱼᱟ, ᱨᱚᱯᱚᱲ ᱮᱱᱟᱞᱟᱝ᱾ ᱤᱫᱤᱧ ᱢᱮ, ᱛᱤᱥᱮᱢ ᱤᱫᱤᱧᱟ? ᱵᱟᱯᱞᱟ ᱠᱟᱛᱷᱟᱢ ᱞᱟᱹᱭᱮᱜᱼᱟ ᱛᱚ? ᱦᱳᱭ᱾ ᱤᱫᱤ ᱫᱩᱧ ᱤᱫᱤ ᱢᱮᱭᱟ ᱡᱮ, ᱟᱫᱚ ᱴᱷᱤᱠ ᱜᱮᱭᱟ ᱦᱟᱸᱜ, ᱱᱮᱜᱼᱮ ᱱᱤᱭᱟᱹ ᱡᱟᱛᱨᱟ ᱥᱤᱡᱤᱱ ᱪᱟᱵᱟ ᱞᱮᱱ ᱜᱮ, ᱵᱩᱡᱷᱟᱹᱣ᱾ ᱟᱞᱮ ᱢᱟ ᱡᱟᱛᱨᱟ ᱯᱟᱹᱴᱤ ᱵᱚᱱᱫᱚᱜ ᱛᱟᱞᱮᱭᱟ ᱦᱟᱸᱜ ᱤᱱᱟᱹ ᱮᱯᱨᱤᱞ ᱠᱚ ᱥᱮᱫ ᱦᱟᱸᱜ᱾ ᱡᱟᱛᱨᱟ ᱯᱟᱹᱴᱤ ᱪᱟᱵᱟ ᱞᱮᱱ ᱜᱮ ᱱᱤᱭᱟᱹ ᱥᱤᱡᱤᱱ ᱤᱧ ᱤᱫᱤ ᱢᱮᱭᱟ ᱵᱟᱠᱷᱟᱡ᱾ ᱚ ᱦᱚ, ᱟᱢᱟᱜ ᱡᱟᱛᱨᱟ, ᱡᱟᱛᱨᱟ, ᱡᱟᱛᱨᱟ᱾ ᱚᱱᱟ ᱡᱟᱛᱨᱟ ᱜᱮ ᱵᱟᱢ ᱵᱟᱹᱜᱤ ᱫᱟᱲᱮᱭᱟᱜ ᱠᱟᱱᱟ᱾ ᱠᱷᱟᱹᱞᱤ ᱡᱟᱛᱨᱟ ᱠᱩᱲᱤ ᱥᱟᱞᱟᱜ ᱮᱢ ᱮᱱᱮᱡ ᱵᱟᱲᱟᱭᱟ, ᱜᱚᱦᱚᱲ ᱵᱟᱲᱟ ᱠᱚᱢ, ᱠᱚᱢ ᱪᱚᱨᱚᱠ᱾ ᱟᱨ ᱡᱩᱫᱤᱢ ᱤᱫᱤᱧᱟ, ᱟᱢ ᱴᱷᱮᱱ ᱡᱟᱶᱟᱭ ᱦᱚᱸᱧ ᱡᱟᱶᱟᱭᱚᱜᱼᱟ, ᱛᱚᱵᱮ ᱚᱲᱟᱜ ᱦᱚᱲ ᱠᱚ ᱪᱮᱫ ᱠᱚ ᱢᱮᱛᱟᱹᱧᱟ ᱢᱟᱥᱮ? ᱡᱟᱛᱨᱟ ᱯᱟᱹᱴᱤ ᱠᱚᱲᱟ ᱴᱷᱮᱱᱮ ᱡᱟᱶᱟᱭᱮᱱᱟ᱾ ᱡᱟᱛᱨᱟ ᱯᱟᱹᱴᱤ ᱠᱚᱲᱟᱭᱮᱱᱤᱧ ᱢᱮᱱᱛᱮ ᱪᱮᱫ ᱩᱱᱟᱹᱜ ᱱᱟᱪᱟᱨᱮᱢ ᱵᱷᱟᱹᱵᱤᱧ ᱠᱟᱱᱟ ᱥᱮ ᱪᱮᱫ? ᱱᱟᱪᱟᱨ ᱠᱟᱛᱷᱟ ᱫᱚ ᱵᱟᱝᱟ, ᱟᱢ ᱢᱟᱢ ᱚᱞ ᱯᱟᱲᱦᱟᱣ ᱟᱠᱟᱱᱟ, ᱪᱟᱹᱠᱨᱤ ᱛᱟᱱᱟᱜ ᱧᱟᱢ ᱢᱮᱥᱮ᱾ ᱡᱟᱛᱨᱟ ᱯᱟᱹᱴᱤ ᱠᱟᱹᱢᱤ ᱫᱚᱧ ᱵᱟᱹᱜᱤᱭᱟ᱾ ᱦᱳᱭ, ᱡᱟᱛᱨᱟ ᱯᱟᱹᱴᱤ ᱠᱟᱹᱢᱤ ᱫᱚ ᱮᱠᱪᱩᱭᱮᱞᱤ ᱵᱟᱹᱜᱤ ᱩᱛᱟᱹᱨ ᱢᱮ ᱟᱨ ᱪᱟᱹᱠᱨᱤ ᱢᱮ᱾ ᱪᱟᱹᱠᱨᱤᱭᱟᱹᱧ ᱵᱟ? ᱦᱳᱭ᱾ ᱪᱟᱹᱠᱨᱤ ᱫᱚ ᱚᱠᱚᱭ ᱢᱟᱥᱮ ᱚᱱᱠᱟ ᱫᱚ ᱩᱱ ᱞᱚᱜᱚᱱ ᱫᱚᱭ ᱮᱢᱟᱢᱟᱭ ᱢᱟᱥᱮ? ᱟᱨ ᱡᱟᱛᱨᱟ ᱯᱟᱹᱴᱤ ᱨᱮ ᱡᱮ ᱱᱚᱜᱼᱚᱭ ᱤᱧ ᱮᱱᱮᱡᱮᱜᱼᱟ ᱟᱨ ᱵᱟᱝ ᱰᱮᱱᱥ ᱠᱚᱧ ᱪᱮᱫ ᱟᱠᱚ ᱠᱟᱱᱟ, ᱱᱚᱜᱼᱚᱭ ᱡᱮ ᱯᱩᱭᱥᱟᱹᱧ ᱧᱟᱢᱮᱜᱼᱟ, ᱚᱱᱟ ᱦᱚᱸᱛᱚ ᱵᱮᱥ ᱜᱮ ᱤᱱᱠᱚᱢ ᱦᱩᱭᱩᱜ ᱠᱟᱱᱟ᱾ ᱱᱚᱣᱟ ᱫᱚ ᱦᱩᱭᱩᱜ ᱠᱟᱱᱟ ᱢᱤᱫᱴᱤᱡ ᱫᱷᱚᱸᱫᱟ ᱞᱮᱠᱟᱱ ᱡᱤᱱᱤᱥ᱾ ᱢᱮᱱᱠᱷᱟᱱ ᱪᱟᱹᱠᱨᱤ ᱫᱚ ᱢᱤᱫᱴᱤᱡ ᱥᱚᱨᱠᱟᱨ ᱡᱤᱱᱤᱥ ᱠᱟᱱᱟ ᱥᱮ᱾ ᱥᱚᱨᱠᱟᱨ ᱨᱤᱧ ᱪᱟᱹᱠᱨᱤ ᱠᱷᱟᱱ ᱫᱚ ᱵᱮᱥ ᱵᱟ? ᱦᱳᱭ᱾ ᱱᱚᱣᱟ ᱫᱷᱚᱸᱫᱟ ᱫᱚ ᱡᱟᱦᱟᱸ ᱛᱤᱥ ᱜᱮ ᱵᱩᱰᱟᱹᱣ ᱫᱟᱲᱮᱭᱟᱜᱼᱟ᱾ ᱦᱳᱭ᱾ ᱟᱢ ᱪᱟᱹᱠᱨᱤ ᱢᱮ ᱛᱚ, ᱵᱟᱠᱷᱟᱱ ᱤᱧ ᱫᱚ ᱵᱟᱹᱧ ᱡᱟᱶᱟᱭᱚᱜᱼᱟ ᱟᱢ ᱴᱷᱮᱱ ᱫᱚ᱾ ᱪᱟᱹᱠᱨᱤ, ᱡᱟᱛᱨᱟ ᱯᱟᱹᱴᱤ ᱫᱚ ᱵᱟᱢ ᱠᱩᱥᱤ ᱩᱛᱟᱹᱨᱟᱜ ᱠᱟᱱᱟ? ᱵᱟᱹᱧ ᱠᱩᱥᱤᱭᱟᱜ ᱠᱟᱱᱟᱧ ᱢᱮᱛᱟᱢ ᱠᱟᱱᱟ᱾ ᱟᱢ ᱪᱟᱹᱠᱨᱤ ᱠᱷᱟᱱᱮᱢ ᱟᱢ ᱴᱷᱮᱱᱤᱧ ᱡᱟᱶᱟᱭᱚᱜᱼᱟ, ᱵᱟᱠᱷᱟᱱ ᱫᱚ ᱵᱟᱹᱧ ᱡᱟᱶᱟᱭᱚᱜᱼᱟ᱾ ᱪᱟᱞᱟᱜ ᱠᱟᱹᱱᱟᱹᱧ ᱤᱧ ᱫᱚ᱾ ᱟᱸᱡᱚᱢ, ᱟᱸᱡᱚᱢ, ᱮ ᱜᱟᱭᱚᱛᱨᱤ, ᱜᱟᱭᱚᱛᱨᱤ᱾ ᱱᱩᱭ ᱜᱟᱭᱚᱛᱨᱤ ᱦᱚᱸ ᱵᱟᱭ ᱟᱸᱡᱚᱢ ᱞᱮᱫᱼᱟ᱾ ᱢᱮᱛᱟ ᱫᱤᱧᱟᱭ ᱡᱟᱛᱨᱟ ᱯᱟᱹᱴᱤ ᱠᱚᱲᱟ ᱠᱟᱱᱟᱢ᱾ ᱚᱠᱟ ᱨᱮᱭᱟᱜ ᱪᱟᱹᱠᱨᱤ ᱫᱚᱧ ᱯᱟᱱᱛᱮᱭᱟ ᱢᱟᱥᱮ? ᱵᱚᱦᱚᱜ ᱠᱚ ᱟᱹᱪᱩᱨ ᱪᱟᱵᱟᱭᱮᱱ ᱛᱤᱧᱟ᱾ ᱱᱚᱣᱟ ᱫᱩᱱᱤᱭᱟᱹ ᱨᱮ ᱪᱟᱹᱠᱨᱤ ᱧᱟᱢ ᱫᱚ ᱟᱹᱰᱤ ᱠᱚᱥᱴᱚ ᱜᱮᱭᱟ᱾ ᱟᱨ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ, ᱡᱟᱛᱨᱟ ᱯᱟᱹᱴᱤ ᱨᱮ ᱡᱟᱦᱟᱸ ᱯᱩᱭᱥᱟᱹᱧ ᱧᱟᱢᱮᱜᱼᱟ, ᱚᱱᱟ ᱫᱚ ᱪᱮᱫ ᱮᱴᱟᱜ ᱜᱮᱛᱮ? ᱚᱱᱟ ᱛᱮᱦᱚᱸ ᱛᱚ ᱡᱚᱛᱚᱱᱟᱜ ᱠᱟᱡᱽ ᱠᱟᱹᱢᱤ ᱢᱟ ᱜᱟᱱᱚᱜ ᱠᱟᱱ ᱜᱮᱭᱟ, ᱠᱤᱨᱤᱧ ᱟᱹᱠᱷᱨᱤᱧ ᱢᱟ ᱜᱟᱱᱚᱜ ᱠᱟᱱ ᱜᱮᱭᱟ, ᱚᱱᱟ ᱛᱮᱦᱚᱸ ᱛᱚ ᱞᱟᱡ ᱟᱹᱥᱩᱞ ᱢᱟ ᱜᱟᱱᱚᱜ ᱠᱟᱱ ᱜᱮᱭᱟ᱾ ᱛᱚᱵᱮ ᱫᱚ ᱱᱩᱭ ᱫᱚ ᱪᱮᱫᱟᱜ ᱮ ᱢᱟᱱᱟ ᱠᱟᱹᱫᱤᱧᱟ? ᱫᱷᱮᱴ ᱥᱟᱲᱟ! ᱟᱹᱰᱤ ᱫᱩᱠ ᱪᱮᱛᱟᱱ ᱫᱩᱠ ᱭᱟ᱾ ᱪᱮᱫ ᱮ ᱢᱮᱛᱟᱫᱤᱧᱟ ᱱᱩᱭ ᱜᱟᱭᱚᱛᱨᱤᱢ ᱵᱟᱲᱟᱭᱟ? ᱪᱮᱫ ᱮ ᱢᱮᱛᱟᱫ ᱢᱮᱭᱟ ᱜᱟᱭᱚᱛᱨᱤ? ᱢᱤᱛᱟᱹᱧ ᱠᱟᱱᱟ, "ᱟᱢ ᱫᱚ ᱡᱟᱛᱨᱟ ᱯᱟᱹᱴᱤ ᱠᱚᱲᱟ ᱠᱟᱱᱟᱢ, ᱟᱢ ᱥᱟᱞᱟᱜ ᱡᱩᱫᱤ ᱤᱧᱤᱧ ᱥᱚᱝᱥᱟᱨᱟ, ᱟᱢ ᱴᱷᱮᱱ ᱡᱩᱫᱤᱧ ᱡᱟᱶᱟᱭᱚᱜᱼᱟ, ᱚᱲᱟᱜ ᱦᱚᱲ ᱠᱚ ᱢᱤᱛᱟᱹᱧᱟ, 'ᱡᱟᱛᱨᱟ ᱯᱟᱹᱴᱤ ᱠᱚᱲᱟ ᱴᱷᱮᱱᱮᱢ ᱡᱟᱶᱟᱭᱮᱱᱟ, ᱟᱢᱟᱜ ᱫᱚ ᱤᱡᱽᱡᱚᱛ ᱢᱚᱦᱚᱛ ᱪᱮᱫ ᱦᱚᱸ ᱵᱟᱹᱱᱩᱜᱼᱟ᱾ ᱤᱭᱟ, ᱡᱟᱛᱨᱟ ᱯᱟᱹᱴᱤ ᱨᱮ ᱥᱮᱱ ᱠᱟᱛᱮ ᱴᱟᱠᱟ ᱯᱩᱭᱥᱟᱹ ᱤᱱᱠᱚᱢ ᱫᱚ ᱪᱮᱫ ᱵᱟᱹᱲᱤᱡ ᱜᱮᱭᱟ?'" ᱚᱠᱚᱭ ᱢᱮᱱ ᱠᱮᱜᱼᱟ ᱭᱟ ᱵᱟᱹᱲᱤᱡ? ᱚᱱᱟ ᱯᱩᱭᱥᱟᱹ ᱫᱚ ᱪᱮᱫ ᱯᱩᱭᱥᱟᱹ ᱫᱚ ᱵᱟᱝ ᱠᱟᱱᱟ? ᱚᱠᱚᱭ ᱢᱮᱱ ᱠᱮᱜᱼᱟ ᱭᱟ ᱵᱟᱝ ᱠᱟᱱᱟ? ᱚᱱᱟ ᱯᱩᱭᱥᱟᱹ ᱛᱮ ᱪᱟᱣᱞᱮ ᱠᱤᱨᱤᱧ ᱞᱮᱠᱷᱟᱱ ᱵᱟᱠᱚ ᱮᱢᱚᱜ? ᱤᱭᱟ, ᱡᱚᱛᱚᱣᱟᱜ ᱜᱮᱠᱚ ᱮᱢᱟ, ᱚᱱᱟ ᱯᱩᱭᱥᱟᱹ ᱛᱮᱦᱚᱸ ᱞᱟᱡ ᱫᱚ ᱵᱤᱜ ᱜᱮᱭᱟ᱾ ᱡᱟᱛᱨᱟ ᱯᱟᱹᱴᱤ ᱯᱚᱭᱥᱟ ᱛᱮᱫᱚ ᱪᱮᱫ ᱫᱚᱛᱚ ᱯᱮᱱᱴ ᱤᱧ ᱠᱤᱨᱤᱧ ᱠᱷᱟᱱ ᱚᱱᱟ ᱫᱚ ᱫᱚᱛᱚ ᱯᱮᱱᱴ ᱫᱚ ᱵᱟᱠᱚ ᱢᱮᱛᱟᱜᱼᱟ᱾ ᱚᱠᱚᱭ ᱢᱮᱱᱟᱭᱟ ᱵᱟᱭ ᱛᱚᱵᱮ ᱢᱮᱛᱟ ᱫᱤᱧᱟᱭ, ᱡᱟᱛᱨᱟ ᱯᱟᱹᱴᱤ ᱦᱚᱲᱟᱜ ᱫᱚ ᱤᱡᱽᱡᱚᱛ ᱜᱮ ᱵᱟᱹᱱᱩᱜ᱾ ᱟᱢ ᱫᱚ ᱡᱟᱛᱨᱟ ᱯᱟᱹᱴᱤ ᱠᱚᱲᱟ ᱠᱟᱱᱟᱢ, ᱟᱢ ᱴᱷᱮᱡ ᱫᱚ ᱵᱟᱹᱧ ᱡᱟᱶᱟᱭ ᱫᱟᱲᱮᱭᱟᱜᱼᱟ᱾ ᱟᱢ ᱫᱚ ᱪᱟᱹᱠᱨᱤ ᱢᱮ᱾ ᱭᱟ, ᱪᱟᱹᱠᱨᱤ ᱫᱚ ᱪᱮᱫ ᱦᱟᱴ ᱨᱮ ᱟᱹᱠᱷᱨᱤᱧᱚᱜ ᱠᱟᱱᱟ? ᱤᱧᱤᱧ ᱪᱟᱹᱠᱨᱤᱭᱟ᱾ ᱮ, ᱥᱩᱨᱟᱹᱭ, ᱥᱩᱨᱟᱹᱭ, ᱥᱩᱨᱟᱹᱭ᱾ ᱡᱟᱦᱟᱸ ᱦᱩᱭᱩᱜᱟᱜ ᱢᱟ ᱦᱩᱭ ᱟᱠᱟᱱᱟ᱾ ᱩᱱᱠᱩ ᱢᱟ ᱡᱟᱦᱟᱸ ᱠᱚ ᱥᱟᱦᱟᱭᱮᱱᱟ, ᱥᱟᱦᱟ ᱥᱟᱹᱨᱤᱭᱮᱱᱟ ᱠᱚ᱾ ᱩᱱᱠᱩ ᱩᱭᱦᱟᱹᱨ ᱠᱟᱛᱮ ᱪᱮᱫ ᱩᱱᱠᱩ ᱠᱚ ᱱᱤᱛᱚᱜ ᱠᱚ ᱦᱤᱡᱩᱜᱼᱟ? ᱵᱟᱠᱚ ᱦᱤᱡᱩᱜᱼᱟ ᱥᱮ? ᱚᱱᱟᱛᱤᱧ ᱢᱮᱱᱮᱜᱼᱟ, ᱩᱱᱠᱩ ᱫᱚ ᱥᱩᱫᱟᱹᱭ ᱫᱤᱱ ᱞᱟᱹᱜᱤᱫ ᱦᱤᱲᱤᱧ ᱠᱟᱛᱮ ᱱᱚᱣᱟ ᱯᱟᱹᱣᱨᱟᱹ ᱵᱳᱛᱚᱞ ᱦᱚᱸ ᱟᱢ ᱫᱚ ᱪᱟᱯᱟᱫ ᱜᱤᱰᱤ ᱦᱩᱭᱟᱢᱟ᱾ ᱱᱚᱣᱟ ᱯᱟᱹᱣᱨᱟᱹ ᱵᱳᱛᱚᱞ ᱪᱟᱯᱟᱫ ᱜᱤᱰᱤ ᱠᱟᱛᱮ ᱟᱢ ᱱᱤᱛᱚᱜ ᱢᱤᱫ ᱰᱚᱸᱰᱮᱠ ᱠᱟᱛᱮ ᱧᱩ ᱪᱟᱵᱟ ᱞᱟᱹᱜᱤᱫ ᱦᱟᱸᱜ ᱪᱟᱯᱟᱫ ᱜᱤᱰᱤ᱾ ᱧᱩ ᱪᱟᱵᱟᱭ ᱜᱮᱭᱟᱢ? ᱦᱮ ᱵᱷᱚᱜᱚᱵᱟᱱ᱾ ᱭᱟ, ᱟᱢ ᱫᱚᱢ ᱯᱩᱭᱥᱟᱹ ᱛᱮᱧ ᱟᱹᱜᱩ ᱠᱟᱜᱼᱟ, ᱵᱟᱹᱧ ᱧᱩᱭᱟ ᱪᱮᱫ? ᱭᱟ, ᱟᱢ ᱫᱚᱢ ᱥᱩᱫᱷᱨᱟᱹᱣᱟ ᱥᱮᱭᱟ ᱵᱟᱝᱟ? ᱤᱧ ᱪᱮᱫ ᱤᱧ ᱥᱩᱫᱷᱨᱟᱹᱣ ᱤᱧ ᱱᱚᱣᱟ, ᱟᱵᱮ ᱧᱩ ᱪᱟᱵᱟ᱾ ᱢᱟ ᱧᱩ ᱪᱟᱵᱟ ᱠᱟᱜ ᱢᱮ, ᱢᱟ᱾ ᱯᱩᱭᱥᱟᱹ ᱫᱚ ᱦᱮᱡ ᱟᱠᱟᱱ, ᱱᱚᱣᱟᱢ ᱪᱟᱵᱟ᱾ ᱦᱳᱭ, ᱢᱟ ᱧᱩ ᱠᱟᱜ ᱢᱮ, ᱢᱟ᱾ ᱱᱤᱛ ᱱᱚᱣᱟ ᱧᱩ ᱨᱮᱱ ᱯᱚᱨᱮ ᱱᱚᱣᱟᱢ ᱦᱟᱞᱟᱝ ᱨᱩᱣᱟᱹᱲ, ᱢᱟᱥᱮ᱾ ᱵᱟ, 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 ᱱᱚᱣᱟ ᱦᱟᱞᱟᱝ ᱨᱩᱣᱟᱹᱲ᱾ ᱵᱟᱝ, ᱱᱚᱣᱟ ᱦᱟᱞᱟᱝ ᱵᱟᱭ ᱜᱟᱱᱚᱜᱼᱟ᱾ ᱟᱨ ᱛᱚᱵᱮ? ᱢᱟ ᱧᱩ ᱠᱟᱜ ᱢᱮ, ᱢᱟ᱾ ᱠᱟᱛᱷᱟ ᱢᱤᱫᱴᱟᱝ ᱵᱟᱢ ᱵᱩᱡᱷᱟᱹᱣ᱾ ᱦᱳᱭ, ᱴᱷᱤᱠ ᱜᱮᱭᱟ, ᱢᱟ ᱧᱩ ᱪᱟᱵᱟ ᱞᱮᱢ, ᱢᱟ᱾ ᱞᱟᱜᱮ ᱧᱩ ᱜᱚᱫ ᱠᱟᱜ ᱢᱮ, ᱢᱟ᱾ ᱜᱟᱹᱰᱤ ᱪᱟᱠᱟ ᱴᱮᱥᱴ ᱢᱮ᱾ ᱵᱟ, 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 ᱤᱧ ᱵᱟᱹᱧ ᱫᱟᱲᱮᱭᱟᱜᱼᱟ ᱱᱚᱣᱟ ᱠᱚ, ᱤᱧ ᱫᱚ ᱵᱟᱹᱧ ᱫᱟᱲᱮᱭᱟᱜᱼᱟ, ᱤᱧ ᱵᱟᱹᱧ ᱫᱟᱲᱮᱭᱟᱜᱼᱟ, ᱢᱤᱫ ᱰᱷᱚᱠ ᱦᱚᱸ ᱵᱟᱹᱧ ᱫᱟᱲᱮᱭᱟᱜᱼᱟ᱾ ᱟᱢ ᱵᱟᱠᱚ ᱫᱷᱳᱠᱟ ᱵᱟᱠᱚ ᱮᱢ ᱠᱟᱜ ᱢᱮᱭᱟ᱾ ᱵᱟᱝ, ᱵᱟᱝ, ᱤᱧᱟᱹᱜ ᱱᱚᱝᱠᱟᱱ ᱥᱤᱪᱩᱭᱮᱥᱚᱱ ᱵᱟᱭ ᱦᱩᱭ ᱠᱟᱱᱟ, ᱟᱨ ᱤᱧ ᱱᱚᱣᱟ ᱠᱚᱦᱚᱸ ᱢᱤᱫ ᱫᱤᱱ ᱦᱚᱸ ᱵᱟᱹᱧ ᱡᱚᱴᱮᱫ ᱟᱠᱟᱫᱼᱟ ᱟᱨ ᱵᱟᱹᱧ ᱡᱚᱴᱮᱫᱟ᱾ ᱮᱠᱮᱱ ᱵᱳᱛᱚᱞ ᱮᱢ ᱪᱟᱯᱟᱫ ᱜᱤᱰᱤᱭᱟ ᱥᱮ ᱩᱱᱠᱩ ᱤᱭᱟᱹ ᱵᱟᱹᱪᱠᱟᱹ ᱨᱮᱢ ᱟᱹᱠᱷᱨᱤᱧ ᱟᱠᱚ, ᱩᱱᱠᱩ ᱠᱚ ᱦᱤᱡᱩᱜ ᱜᱮᱭᱟ ᱛᱟᱞᱟᱨᱮ ᱛᱟᱞᱟᱨᱮ᱾ ᱛᱟᱞᱟᱨᱮ ᱠᱚ ᱦᱤᱡᱩᱜ ᱜᱮᱭᱟ ᱥᱮ? ᱠᱟᱪᱚ ᱵᱳᱛᱚᱞ ᱠᱚ ᱤᱫᱤᱭᱟ, ᱯᱞᱟᱥᱴᱤᱠ ᱠᱚ ᱤᱫᱤᱭᱟ, ᱵᱩᱡᱷᱟᱹᱣ᱾ ᱟᱪᱪᱷᱟ᱾ ᱟᱹᱰᱤ ᱨᱚᱠᱚᱢᱟᱜ ᱠᱚ ᱤᱫᱤᱭᱟ᱾ ᱟᱪᱪᱷᱟ, ᱟᱨ ᱫᱩᱥᱨᱟᱧ ᱨᱟᱜ ᱞᱮᱜᱮ᱾ ᱵᱟᱝᱟ, ᱵᱟᱝᱟ, ᱤᱱᱟᱹᱜ ᱜᱮ ᱨᱟᱜᱽ ᱢᱮ, ᱤᱱᱟᱹᱜ ᱜᱮ ᱨᱟᱜᱽ ᱢᱮ᱾ ᱫᱩᱞᱟᱹᱲ ᱨᱮᱱᱟᱜ ᱛᱚᱯᱚᱞ ᱥᱟᱹᱜᱟᱹᱭ ᱛᱮᱦᱮᱧ ᱠᱷᱚᱱᱮᱢ ᱛᱚᱯᱟᱜ ᱠᱮᱜᱼᱟ᱾ ᱤᱱᱟᱹᱜ ᱜᱮ, ᱤᱱᱟᱹᱜ ᱜᱮ ᱢᱮᱭᱟ᱾ ᱤᱱᱟᱹᱜ ᱜᱮ ᱥᱠᱮᱞ ᱠᱚ ᱵᱟᱢ ᱥᱮᱴᱮᱨ ᱮᱢᱟᱱᱟ, ᱵᱟᱠᱷᱟᱱ ᱛᱟᱹᱦᱩᱢ ᱯᱮᱛᱷᱮᱴᱤᱠᱚᱜᱼᱟ ᱱᱟᱦᱟᱜ᱾ ᱪᱮᱫ ᱮᱢ ᱞᱟᱹᱭᱟᱹᱧ ᱞᱟᱹᱜᱤᱫ ᱮᱢ ᱞᱟᱹᱭᱮᱫ ᱛᱟᱦᱮᱸᱫ? ᱤᱧ ᱢᱮᱱᱮᱫ, ᱡᱟᱦᱟᱸ ᱩᱱᱠᱩ ᱠᱚ ᱵᱟᱹᱜᱤ ᱟᱠᱟᱫ ᱢᱮᱭᱟ, ᱦᱮᱸ᱾ ᱩᱱᱠᱩ ᱢᱟ ᱫᱩᱦᱲᱟᱹ ᱵᱟᱠᱚ ᱦᱤᱡᱩᱜᱼᱟ᱾ ᱦᱮᱸ, ᱦᱮᱸ᱾ ᱟᱨ ᱚᱱᱟ ᱠᱷᱟᱹᱛᱤᱨ ᱤᱧ ᱢᱮᱱᱮᱫᱼᱟ, ᱱᱚᱣᱟ ᱯᱟᱹᱣᱨᱟᱹ ᱵᱳᱛᱚᱞ ᱠᱷᱚᱱ ᱫᱚ ᱟᱢ ᱫᱚ ᱠᱷᱩᱵ ᱥᱟᱦᱟᱨᱮ ᱛᱟᱦᱮᱱ ᱢᱮ᱾ ᱠᱷᱩᱵ ᱥᱟᱦᱟᱨᱮ? ᱠᱷᱩᱵ ᱥᱟᱦᱟᱨᱮ ᱛᱟᱦᱮᱸ ᱠᱟᱛᱮ ᱟᱢᱟᱜ ᱠᱮᱨᱤᱭᱚᱨ ᱵᱮᱱᱟᱣ ᱢᱮ᱾ ᱱᱚᱝᱠᱟ ᱠᱮᱨᱤᱭᱚᱨ ᱮᱢ ᱵᱮᱱᱟᱣᱟ, ᱫᱤᱥᱚᱢ ᱦᱚᱲ ᱟᱢ ᱠᱚ ᱴᱷᱤᱠᱟᱹ ᱢᱮᱭᱟ᱾ ᱫᱤᱥᱚᱢ ᱦᱚᱲ ᱴᱷᱮᱱ ᱟᱢᱟᱜ ᱩᱯᱨᱩᱢ ᱥᱮᱴᱮᱨᱚᱜᱼᱟ, ᱩᱯᱨᱩᱢ ᱛᱟᱢ ᱥᱚᱫᱚᱨᱚᱜᱼᱟ᱾ ᱟᱪᱪᱷᱟ᱾ ᱚᱱᱠᱟᱱᱟᱜ ᱟᱢ ᱠᱟᱹᱢᱤ ᱦᱩᱭ ᱟᱢᱟ᱾ ᱚᱱᱠᱟ ᱠᱟᱹᱢᱤ ᱤᱱᱟᱹ ᱯᱚᱨᱮ, ᱤᱱᱟᱹ ᱯᱚᱨᱮ ᱴᱟᱠᱟ ᱯᱩᱭᱥᱟᱹ ᱤᱱᱠᱚᱢ ᱢᱮ, ᱫᱷᱚᱱ ᱥᱚᱢᱯᱚᱛᱤ ᱟᱨᱡᱟᱣ ᱢᱮ᱾ ᱟᱨ ᱧᱮᱞ ᱠᱚᱢ, ᱟᱠᱚ ᱡᱮ ᱪᱤᱞᱤ ᱠᱩᱲᱤ, ᱟᱠᱚ ᱫᱚ ᱢᱤᱫᱴᱟᱝ ᱛᱷᱟᱨᱰ ᱠᱞᱟᱥ ᱠᱩᱲᱤ᱾ ᱟᱠᱚ ᱠᱷᱚᱱ ᱛᱤᱱᱟᱹᱜ ᱪᱚᱨᱚᱠ ᱪᱚᱨᱚᱠ ᱪᱮᱦᱨᱟ ᱠᱩᱲᱤ ᱟᱢᱟᱜ ᱯᱟᱹᱪᱷᱞᱟᱹ ᱨᱮ ᱞᱟᱭᱤᱱ ᱠᱚ ᱞᱟᱜᱟᱣᱟ᱾ ᱞᱟᱭᱤᱱ ᱠᱚ ᱞᱟᱜᱟᱣᱟ ᱥᱮ? ᱮᱠᱫᱚᱢ᱾ ᱟᱢ ᱴᱷᱤᱠ ᱠᱟᱛᱷᱟᱢ ᱞᱟᱹᱭᱮᱜᱼᱟ᱾ ᱱᱩᱠᱩ ᱠᱩᱲᱤ ᱯᱟᱹᱪᱷᱞᱟᱹ ᱨᱮᱫᱚ ᱵᱟᱹᱧ ᱯᱟᱲᱟᱜᱼᱟ᱾ ᱟᱨ ᱤᱧ ᱥᱩᱢᱩᱝᱟᱜ ᱠᱟᱹᱦᱱᱤ ᱱᱚᱣᱟ ᱫᱚ ᱵᱟᱝᱟ᱾ ᱵᱟᱝᱜᱮ᱾ ᱫᱤᱥᱚᱢ ᱦᱚᱲ ᱨᱮᱱ ᱤᱧ ᱞᱮᱠᱟᱱ ᱠᱚ ᱟᱹᱰᱤ ᱜᱟᱱ ᱢᱮᱱᱟᱜ ᱟᱠᱟᱫ ᱠᱚᱣᱟ᱾ ᱫᱤᱥᱚᱢ ᱦᱚᱲ ᱨᱮᱱ ᱞᱟᱹᱭ, ᱫᱤᱥᱚᱢ ᱨᱮ ᱥᱩᱫᱷᱩ ᱤᱧᱟᱹᱜ ᱠᱟᱹᱦᱱᱤ ᱫᱚ ᱵᱟᱝᱟ᱾ ᱵᱟᱝᱟ᱾ ᱱᱚᱣᱟ ᱫᱤᱥᱚᱢ ᱨᱮ ᱟᱹᱰᱤ ᱜᱟᱱ ᱤᱧ ᱞᱮᱠᱟᱱ ᱠᱚ ᱢᱟᱹᱱᱢᱤ ᱢᱮᱱᱟᱜ ᱠᱚᱣᱟ, ᱤᱧ ᱞᱮᱠᱟᱱ ᱠᱚ ᱠᱚᱲᱟ ᱢᱮᱱᱟᱜ ᱠᱚᱣᱟ᱾ ᱢᱮᱱᱟᱜ ᱠᱚᱣᱟ᱾ ᱱᱚᱝᱠᱟ ᱤᱧ ᱞᱮᱠᱟ ᱚᱵᱚᱥᱛᱟ ᱠᱟᱛᱮᱫ ᱯᱟᱹᱨᱣᱟᱹ ᱧᱩ ᱠᱟᱛᱮᱫ ᱟᱠᱚᱣᱟᱜ ᱡᱤᱣᱤ ᱠᱚ ᱵᱮᱠᱟᱨ ᱜᱤᱰᱤ, ᱵᱚᱨᱵᱟᱫ ᱜᱤᱰᱤᱭᱮᱫᱼᱟ ᱠᱚ᱾ ᱥᱟᱹᱨᱤ ᱥᱮ ᱵᱟᱝ? ᱮᱠᱫᱚᱢ ᱯᱩᱨᱟᱹ ᱥᱟᱹᱨᱤ᱾ ᱵᱩᱡᱷᱟᱹᱣ ᱠᱮᱫ ᱟᱹᱧ ᱟᱢᱟᱜ ᱠᱟᱛᱷᱟ᱾ ᱱᱤᱱᱟᱹᱜ ᱠᱟᱛᱷᱟᱧ ᱞᱟᱹᱭᱟ, ᱤᱧᱟᱹᱜ ᱡᱤᱣᱤ ᱨᱮᱫᱚ ᱥᱩᱠ ᱜᱮ ᱵᱟᱹᱱᱩᱜᱼᱟ᱾ ᱪᱤᱠᱟᱹᱧ ᱠᱟᱱᱟᱢ? ᱪᱤᱠᱟᱹ ᱫᱚ ᱪᱮᱫ ᱠᱷᱤᱞᱰᱩᱤᱡ ᱞᱮᱠᱟᱢ ᱵᱩᱡᱷᱟᱹᱣᱮᱫᱼᱟ ᱵᱟ? ᱚᱫᱷᱟ ᱢᱮ ᱞᱟᱹᱜᱤᱫ ᱞᱟ᱾ ᱤᱭᱟᱹ, 50 ᱴᱟᱠᱟ ᱯᱩᱭᱥᱟᱹ ᱚᱠᱟᱨᱮᱢ ᱩᱠᱩ ᱟᱠᱟᱫ? ᱫᱤᱱ ᱜᱮ ᱵᱚᱞ ᱠᱟᱛᱮᱢ ᱦᱤᱡᱩᱜᱼᱟ, ᱦᱟᱸᱰᱮ ᱱᱟᱰᱮᱢ ᱫᱚᱦᱚ ᱠᱟᱜᱼᱟ, ᱯᱟᱞᱮ ᱥᱮᱢ ᱧᱩᱨ ᱠᱟᱜᱼᱟ, ᱟᱫᱚ ᱦᱮᱡ ᱠᱟᱛᱮ ᱤᱧᱮᱢ ᱫᱚᱥᱤᱧ ᱠᱟᱱᱟ ᱵᱟ? ᱤᱭᱟᱹ, ᱦᱮᱡ ᱠᱟᱛᱮ ᱟᱢ ᱫᱚᱥ ᱫᱚ ᱵᱟᱝᱟ, ᱱᱚᱜᱼᱚᱭ ᱧᱮᱞ ᱢᱮ, ᱱᱚᱜᱼᱚᱭ ᱧᱮᱞ ᱢᱮ, 20 ᱴᱟᱠᱟ ᱫᱚ ᱢᱮᱱᱟᱜ ᱜᱮᱭᱟ, ᱟᱨ 50 ᱴᱟᱠᱟ ᱫᱚ ᱚᱠᱟᱨᱮ ᱟᱫ ᱮᱱᱟ? ᱤᱧ ᱫᱚ ᱵᱟᱹᱧ ᱵᱟᱲᱟᱭᱟ᱾ ᱵᱟᱝᱟ, ᱚᱠᱟᱨᱮ ᱟᱫ ᱮᱱᱟ? ᱟᱢ ᱥᱚᱡᱷᱮ ᱠᱟᱛᱷᱟᱢ ᱞᱟᱹᱭ᱾ ᱵᱟᱢ ᱩᱠᱩ ᱟᱠᱟᱫ? ᱱᱚᱣᱟ ᱤᱴᱟᱹᱢ ᱧᱮᱞᱮᱜᱼᱟ? ᱵᱟᱝᱟ, ᱤᱧ ᱜᱤᱧ ᱫᱚᱦᱚ ᱟᱠᱟᱫᱼᱟ᱾ ᱟᱫᱚ ᱛᱚᱵᱮ ᱪᱮᱫ ᱦᱮᱱᱟᱝ ᱨᱮᱜᱮ ᱡᱩᱫᱤᱢ ᱫᱚᱥ ᱠᱚᱜᱼᱟ, ᱵᱟᱝ ᱜᱟᱱ ᱠᱚᱜᱼᱟ? ᱱᱤᱛᱚᱜ ᱛᱮ ᱪᱮᱫ ᱟᱢ ᱩᱱᱟᱹᱜ ᱫᱟᱲᱮᱢ ᱡᱚᱢ ᱠᱮᱭᱟ ᱥᱮ ᱤᱧ ᱤᱴᱟᱹᱧ ᱟᱹᱜᱩ ᱠᱮᱭᱟ ᱦᱩᱱᱟᱹᱝ? ᱫᱮ, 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 50 ᱴᱟᱠᱟ ᱫᱮ, ᱤᱧ ᱠᱷᱩᱵ ᱞᱚᱜᱚᱱ ᱱᱤᱛᱚᱜ ᱫᱚ ᱵᱟᱹᱧ ᱮᱢᱟ᱾ ᱟᱢ ᱫᱚ ᱫᱤᱱ ᱜᱮ ᱚᱱᱟᱛᱮ ᱯᱟᱹᱨᱣᱟᱹᱢ ᱧᱩᱭᱮᱫᱼᱟ ᱟᱨ ᱤᱧ ᱚᱱᱟᱛᱮ ᱩᱛᱩ ᱵᱩᱞᱩᱝ ᱟᱹᱜᱩ ᱞᱮᱠᱷᱟᱱ ᱵᱟᱭ ᱜᱟᱱ ᱠᱚᱜᱼᱟ? ᱭᱟ, ᱩᱛᱩ ᱵᱩᱞᱩᱝ ᱫᱚ ᱛᱟᱭᱱᱚᱢ ᱠᱟᱛᱷᱟ, ᱚᱸᱰᱮ ᱢᱟᱲᱟᱝ ᱫᱚᱨᱠᱟᱨᱚᱜ ᱠᱟᱱᱟ, ᱚᱸᱰᱮ ᱢᱟᱲᱟᱝ ᱫᱚ ᱯᱩᱭᱥᱟᱹ ᱮᱢ ᱫᱚᱨᱠᱟᱨ ᱥᱮ ᱟᱢᱟᱜ ᱩᱛᱩ ᱵᱩᱞᱩᱝ ᱢᱟᱲᱟᱝ ᱫᱚᱨᱠᱟᱨ? ᱞᱟᱹᱭ ᱢᱮᱥᱮ᱾ ᱵᱟᱹᱧ ᱮᱢᱟᱢᱟ᱾ ᱵᱟᱢ ᱮᱢᱟᱹᱧᱟ ᱛᱚ? ᱵᱟᱝ ᱜᱮ᱾ ᱵᱟᱢ ᱮᱢᱟᱹᱧᱟ ᱛᱚ? ᱵᱟᱝ, ᱤᱧ ᱵᱟᱝ᱾ ᱱᱤᱛ ᱜᱮ ᱴᱷᱮᱱᱴᱟᱹ ᱵᱩᱲᱦᱤ ᱴᱷᱮᱱ ᱠᱷᱚᱱ ᱟᱨ ᱩᱫᱷᱟᱹᱨ ᱛᱮ ᱧᱩ ᱠᱟᱛᱮᱧ ᱦᱤᱡᱩᱜ ᱠᱟᱱᱟ᱾ ᱤᱱᱟᱹ ᱯᱚᱨᱮ ᱟᱢ ᱢᱚᱡᱩᱫ ᱞᱟᱝ ᱮᱢᱟᱢ ᱠᱟᱱᱟ ᱱᱟᱦᱟᱜ᱾ ᱤᱱᱟᱹ ᱯᱚᱨᱮ ᱤᱱᱟᱹ ᱛᱤ ᱛᱮᱫᱚ ᱵᱟᱝᱟ, ᱤᱱᱟᱹ ᱯᱚᱨᱮ ᱫᱚ ᱦᱟᱯᱟ ᱛᱮᱞᱟᱝ ᱯᱟᱦᱟᱨᱮᱫ ᱢᱮ, ᱦᱟᱯᱮ ᱦᱮᱡ ᱦᱚᱪᱚᱣᱟᱹᱧ ᱢᱮ᱾ ᱵᱟᱛᱟᱣ ᱦᱚᱪᱚᱭᱮᱫ ᱢᱮᱭᱟ ᱱᱟᱦᱟᱜ ᱞᱟᱝ ᱦᱮᱨᱮᱫ᱾ ᱛᱤᱱᱟᱹᱜ ᱮᱢ ᱫᱟᱞᱤᱧ ᱠᱟᱱᱟ, ᱫᱟᱞᱤᱧ ᱢᱮ᱾ ᱛᱤᱥᱚᱜ ᱱᱟᱦᱟᱜ ᱴᱟᱴᱠᱟᱧ ᱫᱟᱹᱲ ᱵᱟᱹᱜᱤᱭᱟᱢᱟ, ᱩᱱ ᱡᱚᱠᱷᱚᱱ ᱟᱢ ᱵᱩᱡᱷᱟᱹᱣᱟᱹᱧᱟ᱾ ᱟᱫᱚ ᱠᱩᱱᱟᱹᱢᱤᱢ ᱥᱮᱴᱮᱨ ᱩᱛᱟᱹᱨ ᱮᱱᱟ ᱵᱟ? ᱦᱳᱭ ᱯᱮᱲᱟ, ᱥᱮᱴᱮᱨ ᱩᱛᱟᱹᱨ ᱟᱠᱟᱱᱟ᱾ ᱤᱧ ᱡᱟᱦᱟᱸ ᱞᱮᱠᱟᱧ ᱯᱷᱳᱱ ᱠᱟᱜ ᱢᱮᱭᱟ, ᱯᱩᱨᱟᱹᱢ ᱦᱮᱡ ᱩᱛᱟᱹᱨ ᱮᱱᱟ ᱵᱟ ᱥᱮ? ᱚᱱᱠᱟ ᱜᱮ ᱯᱮᱲᱟ᱾ ᱟᱢ ᱫᱚ ᱠᱷᱩᱵ ᱛᱮᱫ ᱜᱮᱢ ᱠᱩᱥᱤᱭᱟᱹᱧᱟ ᱥᱮ? ᱟᱹᱰᱤ ᱛᱮᱫ ᱤᱧ ᱠᱩᱥᱤᱭᱟᱢᱟ᱾ ᱠᱷᱩᱵ ᱡᱳᱨ ᱜᱮ? ᱤᱧ ᱦᱚᱸ ᱟᱢ ᱥᱟᱞᱟᱜ ᱡᱩᱫᱤ ᱱᱟᱥᱮᱱᱟᱜ ᱵᱟᱹᱧ ᱨᱚᱯᱚᱲᱟ ᱥᱮ, ᱵᱮᱥ ᱜᱮ ᱵᱟᱹᱧ ᱵᱩᱡᱷᱟᱹᱣᱟ᱾ ᱚᱱᱟ ᱠᱷᱟᱹᱛᱤᱨ ᱥᱟᱨᱟ ᱜᱷᱟᱹᱲᱤ ᱯᱷᱳᱱ ᱛᱮᱜᱮᱧ ᱨᱚᱯᱚᱲᱟ ᱯᱟᱨᱟ ᱟᱢ ᱥᱟᱞᱟᱜ᱾ ᱛᱮᱦᱮᱧ ᱫᱷᱟᱹᱵᱤᱡ ᱤᱧ ᱢᱤᱫᱴᱟᱝ ᱵᱟᱨᱭᱟ ᱠᱩᱲᱤ ᱠᱚ ᱞᱟᱹᱭ ᱠᱟᱣᱫᱤᱧᱟ, "ᱤᱫᱤ ᱞᱮᱢ, ᱤᱫᱤ ᱞᱮᱢ", ᱟᱹᱰᱤ ᱫᱤᱱ ᱨᱮᱱᱟᱜ ᱠᱟᱛᱷᱟ᱾ ᱚᱠᱚᱭ ᱦᱚᱸ ᱵᱟᱹᱧ ᱟᱹᱜᱩ ᱠᱟᱜ ᱠᱚᱣᱟ ᱟᱞᱮ ᱚᱲᱟᱜ ᱛᱮ, ᱚᱠᱚᱭ ᱦᱚᱸ ᱵᱟᱹᱧ ᱵᱟᱹᱦᱩ ᱠᱟᱜ ᱠᱚᱣᱟ᱾ ᱢᱟᱱᱮ ᱤᱧ ᱛᱤᱥ ᱠᱷᱚᱡ ᱟᱢ ᱥᱟᱞᱟᱜ ᱤᱧ ᱨᱚᱯᱚᱲ ᱟᱠᱟᱱᱟ, ᱡᱷᱚᱛᱚ ᱦᱚᱲᱤᱧ ᱨᱤᱡᱮᱠᱴ ᱪᱟᱵᱟ ᱠᱟᱜ ᱠᱚᱣᱟ᱾ ᱟᱸᱡᱚᱢ ᱢᱮ, ᱛᱮᱦᱮᱧ ᱜᱮ ᱪᱚᱞᱚ ᱥᱮ ᱤᱫᱤᱧ ᱢᱮ ᱟᱯᱮ ᱚᱲᱟᱜ᱾ ᱛᱮᱦᱮᱧ ᱩᱛᱟᱹᱨ ᱜᱮ? ᱦᱳᱭ᱾ ᱯᱩᱨᱟᱹ ᱛᱮᱦᱮᱧ ᱫᱚ ᱟᱢ ᱫᱚ ᱥᱚᱡᱽ ᱥᱟᱯᱲᱟᱣ ᱠᱟᱛᱮᱢ ᱦᱮᱡ ᱟᱠᱟᱱᱟ? ᱦᱳᱭ ᱯᱟᱨᱟ, ᱦᱮᱸ? ᱥᱚᱡᱽ ᱥᱟᱯᱲᱟᱣ ᱠᱟᱛᱮ᱾ ᱪᱮᱫ ᱦᱚᱸ ᱚᱲᱟᱜ ᱠᱚᱨᱮ ᱵᱟᱠᱚ ᱢᱮᱛᱟᱢᱟ ᱥᱮ? ᱪᱮᱫ ᱦᱚᱸ ᱵᱟᱠᱚ ᱢᱤᱛᱟᱹᱧᱟ᱾ ᱴᱷᱤᱠ ᱜᱮᱭᱟ ᱛᱚᱵᱮ, ᱛᱮᱦᱮᱧ ᱜᱮ ᱛᱚᱵᱮᱧ ᱤᱫᱤ ᱩᱛᱟᱹᱨ ᱢᱮᱭᱟ, ᱦᱮᱸ? ᱦᱳᱭ, ᱛᱮᱦᱮᱧ ᱜᱮ᱾ ᱵᱩᱡᱷᱟᱹᱣ ᱠᱮᱜ ᱟᱢ ᱠᱩᱱᱟᱹᱢᱤ? ᱛᱮᱦᱮᱧ ᱠᱷᱚᱱ ᱫᱚ ᱥᱟᱹᱜᱟᱹᱭ ᱵᱚᱫᱚᱞᱮᱱᱟ ᱱᱚᱣᱟ ᱫᱩᱞᱟᱹᱲ ᱫᱚ ᱵᱟᱹᱴᱤ ᱨᱮ᱾ ᱥᱟᱹᱨᱤ? ᱥᱟᱹᱨᱤᱧ ᱞᱟᱹᱭᱮᱜᱼᱟ᱾ ᱚᱱᱟ ᱠᱷᱟᱹᱛᱤᱨ ᱛᱮᱦᱮᱧ ᱠᱷᱚᱱ ᱫᱚ ᱟᱞᱟᱝ ᱫᱚ ᱛᱤᱨᱤ ᱯᱩᱨᱩᱥ ᱮᱱᱟᱞᱟᱝ᱾ ᱟᱹᱣᱨᱤᱧ ᱤᱫᱤ ᱢᱮᱭᱟ, ᱱᱚᱜᱼᱚᱭ ᱱᱤᱛ ᱢᱟ ᱦᱟᱸᱜ ᱤᱧ ᱤᱫᱤ ᱢᱮᱭᱟ ᱥᱮ᱾ ᱦᱳᱭ ᱛᱚ᱾ ᱤᱫᱤᱭᱮᱱ ᱢᱟᱱᱮ ᱫᱚ ᱟᱞᱟᱝᱟᱜ ᱥᱟᱹᱜᱟᱹᱭ ᱫᱚ ᱯᱩᱨᱟᱹ ᱵᱚᱫᱚᱞᱮᱱᱟ᱾ ᱟᱨ ᱛᱮᱦᱮᱧ ᱠᱷᱚᱡ ᱜᱩᱡᱩᱜ ᱫᱷᱟᱹᱵᱤᱡ ᱡᱟᱭᱡᱩᱜᱽ ᱡᱤᱵᱚᱱ ᱟᱞᱟᱝ ᱫᱚ ᱥᱟᱶ ᱨᱮᱜᱮ ᱢᱤᱫ ᱛᱮᱜᱮ ᱛᱟᱦᱮᱱᱟᱞᱟᱝ᱾ ᱟᱨ ᱡᱟᱦᱟᱸ ᱛᱤᱱᱟᱹᱜ ᱜᱮ ᱨᱟᱹᱜᱤ ᱟᱹᱲᱤᱥ ᱡᱷᱚᱛᱚ ᱢᱮᱥᱟ ᱠᱟᱛᱮᱫ ᱜᱮᱞᱟᱝ ᱚᱱᱟ ᱠᱚᱫᱚ ᱞᱟᱝ ᱧᱮᱞ ᱥᱟᱢᱴᱟᱣᱟ᱾ ᱦᱳᱭ᱾ ᱥᱮ ᱪᱮᱫ ᱮᱢ ᱞᱟᱹᱭᱮᱜᱼᱟ? ᱦᱳᱭ᱾ ᱦᱳᱭ, ᱛᱚᱵᱮ ᱫᱚᱧ ᱤᱫᱤ ᱩᱛᱟᱹᱨ ᱢᱮᱭᱟ᱾ ᱦᱩᱭᱱᱟ᱾ ᱫᱟᱠᱟ ᱩᱛᱩ ᱠᱚᱢ ᱵᱟᱲᱟᱭᱟ ᱥᱮ? ᱡᱚᱛᱚᱣᱟᱜ ᱤᱧ ᱵᱟᱲᱟᱭᱟ᱾ ᱯᱤᱴᱷᱟᱹ ᱪᱚᱸᱫᱟ? ᱦᱟᱺᱰᱤ ᱵᱟᱲᱟᱭ? ᱦᱳᱭ᱾ ᱦᱟᱺᱰᱤ ᱫᱟᱠᱟ ᱤᱥᱤᱱ? ᱡᱚᱛᱚᱣᱟᱜ ᱤᱧ ᱵᱟᱲᱟᱭᱟ᱾ ᱛᱟᱞᱟᱨᱮ ᱛᱟᱞᱟᱨᱮ ᱦᱟᱺᱰᱤ ᱧᱩᱭ ᱜᱮᱭᱟ ᱥᱮ ᱦᱟᱺᱰᱤ ᱠᱚᱢ ᱵᱟᱰᱟᱭ ᱫᱟᱲᱮᱭᱟᱜ ᱜᱮᱭᱟ? ᱵᱟᱰᱟᱭ ᱜᱮᱭᱟ᱾ ᱫᱟᱲᱮᱭᱟᱜ ᱟᱹᱧ, ᱦᱳᱭ᱾ ᱟᱪᱪᱷᱟ, ᱭᱟ, ᱯᱩᱠᱲᱤ ᱠᱚᱢ ᱪᱷᱟᱸᱠᱟᱣ ᱫᱟᱲᱮᱭᱟᱜᱼᱟ? ᱡᱚᱛᱚᱣᱟᱜ ᱤᱧ ᱞᱟᱹᱭᱟᱢ ᱠᱟᱱ ᱫᱚ᱾ ᱞᱟᱹᱰᱩ ᱯᱤᱴᱷᱟᱹ ᱠᱚ, ᱚᱱᱟ ᱠᱚᱦᱚᱸᱢ ᱜᱟᱱ ᱜᱮᱭᱟ? ᱟᱨ ᱤᱱᱟᱹᱜ ᱜᱮ ᱠᱩᱞᱤᱭᱤᱧ ᱢᱮᱥᱮ᱾ ᱟᱪᱪᱷᱟ, ᱟᱨ ᱪᱮᱫ ᱤᱧ ᱠᱩᱞᱤ ᱢᱮᱭᱟ? ᱤᱭᱟᱹ, ᱥᱩᱠᱟᱹ ᱨᱟᱯᱟᱜ, ᱚᱱᱟ ᱪᱩᱴᱱᱤ ᱵᱮᱱᱟᱣ ᱦᱚᱸᱢ ᱜᱟᱱ ᱜᱮᱭᱟ ᱥᱮ? ᱦᱳᱭ, ᱟᱫᱚ ᱟᱨᱦᱚᱸ ᱠᱩᱞᱤᱭᱤᱧ ᱯᱮ ᱱᱤᱛᱚᱜ᱾ ᱵᱟᱝᱟ, ᱵᱟᱹᱧ ᱠᱩᱞᱤ ᱢᱮᱭᱟ᱾ ᱪᱟᱞᱟᱣ ᱩᱛᱟᱹᱨᱚᱜ ᱟᱞᱟᱝ᱾ ᱦᱳᱭ᱾ ᱦᱮᱸ? ᱪᱚᱞᱚ ᱞᱟᱝ ᱛᱚᱵᱮ᱾ ᱮ ᱵᱟᱹᱦᱩ, ᱚᱠᱟ ᱛᱮᱱᱟᱢ ᱪᱟᱞᱟᱜ ᱠᱟᱱᱟ ᱟᱢ ᱫᱚ? ᱤᱧ ᱡᱟᱦᱟᱸ ᱛᱮᱜᱤᱧ ᱪᱟᱞᱟᱜ, ᱤᱧ ᱫᱚ ᱟᱺᱜᱤᱨᱚᱜ ᱠᱟᱹᱱᱟᱹᱧ᱾ ᱟᱺᱜᱤᱨᱚᱜ ᱠᱟᱱᱟ? ᱵᱩᱰᱷᱤ ᱟᱭᱳ, ᱟᱸᱡᱚᱢ ᱵᱮᱱ, ᱱᱩᱭ ᱫᱚ ᱵᱟᱹᱦᱩ ᱫᱚ ᱵᱟᱝᱟ, ᱱᱩᱭ ᱫᱚ ᱵᱟᱹᱦᱩ ᱫᱚ ᱵᱟᱝᱟ᱾ ᱟᱹᱵᱤᱱᱤᱡ ᱵᱤᱴᱤ ᱯᱟᱞᱮ, ᱵᱤᱴᱤ, ᱩᱱᱤ ᱵᱟᱹᱦᱩ ᱫᱚ ᱵᱟᱝᱟ, ᱵᱤᱴᱤ, ᱵᱤᱴᱤ᱾ ᱟᱹᱵᱤᱱ ᱜᱮ ᱵᱟᱹᱵᱩ, ᱮᱴᱟᱜ ᱵᱤᱱ ᱢᱚᱱᱮᱭᱟ, ᱱᱩᱭ ᱫᱚ ᱵᱟᱹᱦᱩ ᱠᱟᱱᱟᱭ, ᱟᱞᱮ ᱵᱟᱹᱦᱩ, ᱦᱚᱯᱚᱱᱤᱧ ᱤᱫᱤ ᱞᱮᱫᱮ ᱫᱚ᱾ ᱵᱟᱝᱟ, ᱵᱟᱝᱟ, ᱱᱩᱭ ᱫᱚ ᱥᱟᱝᱠᱷᱟ ᱥᱟᱠᱚᱢ ᱠᱚ ᱵᱟᱹᱱᱩᱜ ᱛᱟᱭᱟ᱾ ᱱᱩᱭ ᱫᱚ ᱵᱤᱴᱤ, ᱱᱩᱭ ᱫᱚ ᱰᱟᱺᱜᱩᱣᱟᱹ ᱠᱩᱲᱤ᱾ ᱱᱩᱭ ᱫᱚ ᱟᱹᱞᱤᱧ ᱞᱤᱧ ᱟᱺᱜᱤᱨᱚᱜ ᱠᱟᱱᱟ᱾ ᱮ ᱜᱚᱲᱚᱢ ᱵᱩᱰᱷᱤ᱾ ᱮ ᱵᱟᱹᱦᱩ, ᱮᱱᱟ ᱥᱟᱝᱠᱷᱟ ᱠᱚᱫᱚᱢ ᱚᱠᱟ ᱠᱮᱜᱼᱟ? ᱮᱱᱟ ᱢᱮᱲᱦᱮᱫ ᱥᱟᱠᱟᱢ ᱠᱚ ᱦᱚᱯᱚᱱᱤᱧ ᱦᱚᱨᱚᱜ ᱞᱮᱫ ᱢᱮ ᱫᱚ᱾ ᱪᱮᱫ ᱠᱟᱛᱷᱟ ᱵᱤᱱ ᱞᱟᱹᱭᱮᱜᱼᱟ ᱱᱚᱣᱟ ᱫᱚ? ᱦᱳᱭ ᱵᱟᱹᱵᱩ, ᱟᱨᱦᱚᱸ ᱜᱚᱲᱚᱢ ᱜᱤᱫᱽᱨᱟᱹ ᱠᱚ ᱢᱮᱱᱟᱭ ᱛᱤᱧᱟ᱾ ᱜᱚᱲᱚᱢ ᱜᱤᱫᱽᱨᱟᱹ? ᱦᱳᱭ ᱵᱟᱹᱵᱩ, ᱢᱮᱱᱟᱭ ᱛᱤᱧᱟ᱾ ᱱᱩᱭ ᱫᱚ ᱟᱹᱵᱤᱱᱤᱡ ᱠᱤᱢᱤᱱ? ᱟᱹᱞᱤᱧᱤᱡ ᱠᱤᱢᱤᱱ ᱠᱟᱱᱟᱭ ᱥᱮ᱾ ᱠᱩᱱᱟᱹᱢᱤ, ᱪᱮᱫ ᱱᱚᱣᱟ ᱫᱚ ᱥᱟᱹᱨᱤ ᱠᱟᱛᱷᱟ ᱥᱮ ᱮᱲᱮ ᱠᱟᱛᱷᱟ? ᱱᱩᱭ ᱵᱩᱰᱷᱤ ᱫᱚ ᱪᱮᱫ ᱠᱚᱪᱚᱭ ᱞᱟᱹᱭᱮᱜᱼᱟ, ᱚᱱᱟ ᱠᱚᱫᱚ ᱡᱚᱛᱚ ᱮᱲᱮ ᱜᱮᱭᱟ᱾ ᱮᱲᱮ ᱠᱟᱛᱷᱟ ᱥᱮ? ᱵᱟᱝᱟ, ᱵᱟᱝᱟ ᱵᱟᱹᱵᱩ, ᱟᱹᱞᱤᱧ ᱫᱚ ᱵᱟᱹᱞᱤᱧ ᱮᱲᱮᱭᱟ, ᱥᱚᱛᱚ ᱞᱤᱧ ᱞᱟᱹᱭᱮᱜᱼᱟ, ᱜᱚᱲᱚᱢ ᱜᱤᱫᱽᱨᱟᱹ ᱢᱮᱱᱟᱭ ᱛᱟᱹᱞᱤᱧᱟ᱾ ᱜᱚᱲᱚᱢ ᱜᱤᱫᱽᱨᱟᱹ, ᱵᱮᱥ ᱴᱷᱤᱠ ᱧᱮᱞᱮ ᱵᱤᱱ, ᱵᱮᱥ ᱴᱷᱤᱠ ᱧᱮᱞᱮ ᱵᱤᱱ, ᱠᱚᱭᱚᱜ ᱟᱭ ᱵᱤᱱ ᱵᱮᱥ ᱴᱷᱤᱠ᱾ ᱵᱮᱥ ᱞᱮᱠᱟ ᱜᱮᱞᱤᱧ ᱠᱚᱭᱚᱜ ᱟᱭ ᱠᱟᱱ ᱫᱚ, ᱟᱹᱞᱤᱧᱤᱡ ᱠᱤᱢᱤᱱ ᱜᱮ ᱠᱟᱱᱟᱭ᱾ ᱟᱹᱵᱤᱱᱤᱡ ᱠᱤᱢᱤᱱ ᱜᱮ? ᱦᱳᱭ᱾ ᱠᱩᱱᱟᱹᱢᱤ, ᱱᱚᱣᱟ ᱫᱚ ᱪᱮᱫ ᱮᱢ ᱮᱲᱮ ᱠᱤᱫᱤᱧᱟ ᱥᱮ ᱪᱮᱫ? ᱦᱮᱸ? ᱮᱲᱮ ᱠᱤᱫᱤᱧᱟᱢ? ᱱᱩᱭ ᱫᱚ, ᱱᱩᱭ ᱫᱚ᱾ ᱚᱲᱟᱜ ᱪᱚᱞᱚ, ᱚᱲᱟᱜ, ᱚᱲᱟᱜ ᱪᱚᱞᱚ᱾ ᱦᱟᱯᱮ, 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 ᱤᱧ ᱫᱚ ᱵᱟᱹᱧ ᱪᱟᱞᱟᱜᱼᱟ᱾ ᱟᱸᱡᱚᱢ᱾ ᱪᱮᱫ, ᱱᱩᱭ ᱫᱚ ᱚᱠᱚᱭ ᱠᱟᱱᱟᱭ ᱱᱩᱭ ᱫᱚ? ᱦᱮᱸ? ᱦᱟᱱᱦᱟᱨ ᱛᱮᱫ ᱵᱩᱰᱷᱤ ᱠᱟᱹᱱᱟᱹᱧ ᱵᱟᱹᱵᱩ᱾ ᱱᱩᱭ ᱦᱟᱱᱦᱟᱨ ᱛᱮᱫ ᱵᱩᱰᱷᱤ? ᱦᱳᱭ᱾ ᱠᱟᱛᱷᱟ ᱯᱩᱨᱟᱹ ᱠᱷᱟᱨᱟᱯ ᱩᱛᱟᱹᱨ ᱮᱱᱟ᱾ ᱤᱧ ᱢᱟ ᱰᱟᱺᱜᱩᱣᱟᱹ ᱠᱩᱲᱤ ᱵᱷᱟᱹᱵᱤ ᱠᱟᱛᱮ ᱤᱧ ᱫᱩᱞᱟᱹᱲ ᱞᱮᱫ ᱢᱮᱭᱟ ᱠᱩᱱᱟᱹᱢᱤ᱾ ᱱᱚᱣᱟ ᱫᱚ ᱪᱮᱫ ᱮᱢ ᱪᱤᱠᱟᱹ ᱠᱮᱜᱼᱟ? ᱟᱢ ᱫᱚ ᱵᱟᱹᱦᱩ ᱠᱩᱲᱤ ᱠᱟᱱᱟᱢ, ᱟᱨᱦᱚᱸ ᱢᱤᱫᱴᱟᱝ ᱜᱤᱫᱽᱨᱟᱹ ᱦᱮᱱᱟᱭᱟ, ᱜᱤᱫᱽᱨᱟᱹ ᱯᱤᱫᱽᱨᱟᱹ ᱫᱟᱹᱲ ᱵᱟᱹᱜᱤ ᱠᱟᱛᱮ ᱤᱧ ᱴᱷᱮᱱᱮᱢ ᱡᱟᱶᱟᱭᱚᱜ ᱞᱟᱹᱜᱤᱫᱼᱟ? ᱱᱮ ᱨᱮᱜᱤᱧ ᱯᱚᱪᱟᱣ ᱠᱚᱜᱼᱟ᱾ ᱵᱷᱟᱹᱜᱤᱭᱮᱱᱟ ᱱᱩᱜᱼᱩ ᱱᱩᱭ ᱴᱚᱱᱰᱞᱟ ᱵᱩᱰᱷᱤ ᱦᱮᱡ ᱮᱱᱟ᱾ ᱵᱟᱝᱟ ᱠᱩᱱᱟᱹᱢᱤ, ᱟᱢ ᱫᱚ ᱨᱩᱣᱟᱹᱲ ᱡᱚᱝᱟᱜ ᱢᱮ, ᱤᱧ ᱫᱚ ᱵᱟᱹᱧ ᱤᱫᱤ ᱫᱟᱲᱮᱭᱟᱢᱟ, ᱵᱟᱹᱧ ᱤᱫᱤ ᱫᱟᱲᱮᱭᱟᱢᱟ, ᱵᱟᱹᱧ ᱤᱫᱤ ᱫᱟᱲᱮᱭᱟᱢᱟ, ᱤᱧ ᱫᱚ ᱵᱟᱹᱧ᱾ ᱤᱫᱤ ᱛᱚᱨᱟᱧ ᱢᱮ ᱥᱮ, ᱦᱮᱸ, ᱦᱮᱸ᱾ ᱤᱫᱤ ᱛᱚᱨᱟᱧ ᱢᱮ᱾ ᱤᱫᱤ ᱢᱮᱭᱟᱹᱧ, ᱟᱢ ᱫᱚ ᱵᱟᱹᱦᱩ ᱠᱩᱲᱤ ᱜᱤᱫᱽᱨᱟᱹ ᱮᱸᱜᱟᱛᱤᱡ ᱫᱚ᱾ ᱦᱮᱸ? ᱟᱢ ᱫᱚ ᱥᱮᱠᱮᱱᱰ ᱦᱮᱱᱰ ᱢᱟᱞ ᱠᱟᱱᱟᱢ, ᱛᱷᱟᱨᱰ ᱦᱮᱱᱰ ᱢᱟᱞ ᱠᱟᱱᱟᱢ᱾ ᱤᱧ ᱫᱚ ᱰᱟᱺᱜᱩᱣᱟᱹ ᱠᱚᱲᱟ ᱫᱚ ᱪᱤᱠᱟᱹ ᱢᱤᱭᱟᱹᱧ ᱢᱟᱥᱮ? ᱤᱧ ᱫᱩᱧ ᱥᱮᱱᱚᱜ ᱠᱟᱱᱟ, ᱤᱧ ᱫᱩᱧ ᱥᱮᱱᱚᱜ᱾ ᱤᱫᱤ ᱛᱚᱨᱟᱧ ᱢᱮ ᱥᱮ᱾ ᱟᱭᱳ! ᱦᱮᱸ, ᱵᱟᱹᱵᱩ᱾ ᱢᱟᱥᱮ, ᱢᱟᱥᱮ, ᱵᱟᱹᱦᱩ ᱫᱚ ᱪᱮᱫ ᱠᱷᱟᱹᱛᱤᱨ ᱱᱚᱝᱠᱟ ᱫᱚᱢ ᱜᱚᱦᱚᱲ ᱜᱚᱯᱚᱲ ᱦᱮᱡ ᱠᱟᱱᱟ, ᱢᱟᱥᱮ ᱞᱟᱹᱭ ᱢᱮ? ᱮ ᱵᱟᱹᱵᱩ, ᱵᱟᱹᱦᱩ ᱫᱚᱭ ᱟᱺᱜᱤᱨᱚᱜ ᱠᱟᱱ ᱛᱟᱦᱮᱸᱫ ᱮᱴᱟᱜ ᱠᱚᱲᱟ ᱥᱟᱞᱟᱜ᱾ ᱵᱟᱢ ᱧᱮᱞᱮᱫ ᱛᱟᱭᱟ? ᱥᱟᱝᱠᱷᱟ ᱥᱟᱠᱟᱢ ᱠᱚ ᱛᱩᱫ ᱟᱛᱮ ᱫᱟᱹᱲ ᱟᱠᱟᱫ ᱫᱚᱭ᱾ ᱥᱟᱝᱠᱷᱟ ᱥᱟᱠᱟᱢᱮ ᱛᱩᱫ ᱟᱠᱟᱫ? ᱦᱳᱭ ᱯᱟᱨᱟ᱾ ᱮᱴᱟᱜ ᱠᱚᱲᱟ ᱥᱟᱞᱟᱜ ᱟᱺᱜᱤᱨᱚᱜ ᱠᱟᱱᱟ? ᱮ ᱵᱟᱹᱵᱩ, ᱵᱟᱹᱦᱩ ᱫᱚ ᱟᱫᱚ ᱟᱵᱚ ᱵᱟᱹᱦᱩ ᱞᱮᱠᱟ ᱫᱚ ᱵᱟᱹᱱᱩᱜ ᱮᱭᱟ᱾ ᱢᱟᱱᱮ? ᱱᱩᱭ ᱫᱚ ᱥᱟᱹᱜᱟᱹᱭᱮ ᱵᱚᱫᱚᱞ ᱟᱠᱟᱫᱼᱟ ᱦᱟᱱᱟ ᱫᱩᱞᱟᱹᱲ ᱫᱚ ᱵᱟᱹᱴᱤ ᱨᱮ᱾ ᱟᱪᱪᱷᱟ, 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 ᱟᱪᱪᱷᱟ᱾ ᱡᱩᱣᱟᱹᱱ ᱥᱟᱨᱥᱟᱜ ᱠᱟᱱ ᱛᱟᱢᱟ ᱢᱟᱹᱭᱨᱟᱭ᱾ ᱦᱮᱸ? ᱵᱟᱝᱟ, ᱵᱟᱝᱟ, ᱨᱟᱹᱥᱠᱟᱹ ᱵᱟᱭ ᱨᱚᱪᱩᱫ ᱟᱠᱟᱱ ᱜᱮᱭᱟ᱾ ᱦᱮᱛᱮᱭᱟ ᱢᱤᱫ ᱜᱮᱞᱮᱢ ᱜᱤᱫᱽᱨᱟᱹ ᱮᱸᱜᱟᱛᱮᱱ ᱫᱚ, ᱱᱤᱛᱚᱜ ᱦᱚᱸ ᱮᱴᱟᱜ ᱠᱚᱲᱟ ᱥᱟᱞᱟᱜ ᱯᱤᱰᱜᱟᱹᱵ ᱥᱟᱱᱟᱭᱮᱫ ᱢᱮᱭᱟ ᱵᱟᱝ, ᱦᱮᱸ? ᱵᱟᱝᱟ, ᱵᱟᱝᱟ, ᱮᱴᱟᱜ ᱠᱚᱲᱟ ᱥᱟᱞᱟᱜ ᱯᱤᱰᱜᱟᱹᱵ ᱥᱟᱱᱟᱭᱮᱫ ᱢᱮᱭᱟ᱾ ᱥᱟᱹᱜᱟᱹᱭᱮᱢ ᱵᱚᱫᱚᱞ ᱜᱚᱫ ᱟᱠᱟᱫ ᱫᱩᱞᱟᱹᱲ ᱫᱚ ᱵᱟᱹᱴᱤ ᱨᱮ᱾ ᱢᱤᱫ ᱫᱮᱠᱷᱟ ᱞᱟᱝ ᱮᱢ ᱟᱠᱟᱫ ᱢᱮ ᱠᱷᱟᱱ ᱥᱚᱡᱷᱮ ᱰᱮᱰ ᱵᱚᱰᱤ ᱛᱟᱢ ᱥᱮᱴᱮᱨᱚᱜᱼᱟ ᱢᱟᱲᱜᱷᱟᱴᱤ ᱨᱮ᱾ ᱧᱮᱞᱟᱢ?